ᱱᱚᱰᱮᱱᱟᱜ ᱟᱨᱦᱚᱸ ᱵᱤᱴᱤ ᱛᱟᱹᱠᱤᱱ ᱱᱤᱛᱚᱜ ᱥᱯᱳᱨᱴᱥ ᱧᱮᱞ ᱠᱤᱱ ᱦᱮᱡ ᱟᱠᱟᱱᱟ, ᱟᱨ ᱱᱩᱠᱤᱱ ᱵᱚ ᱠᱩᱞᱤ ᱧᱚᱜ ᱠᱤᱱᱟ ᱛᱤᱱᱟᱹᱜ ᱨᱟᱹᱥᱠᱟᱹ ᱠᱤᱱ ᱵᱩᱡᱷᱟᱹᱣᱮᱫᱼᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱮᱢ ᱦᱮᱡ ᱟᱠᱟᱱᱟ ᱟᱢ ᱫᱚ? ᱟᱹᱞᱤᱧ ᱫᱚ ᱯᱟᱛᱲᱟ ᱵᱷᱟᱹᱞᱩ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱟᱹᱵᱤᱱ? ᱟᱹᱞᱤᱧ ᱦᱚᱸ ᱯᱟᱛᱲᱟ ᱵᱷᱟᱹᱞᱩ ᱠᱷᱚᱱ ᱜᱮᱞᱤᱧ ᱦᱮᱡ ᱟᱠᱟᱱᱟ᱾ ᱟᱪᱪᱷᱟ, ᱱᱚᱰᱮ ᱫᱚ ᱪᱮᱫ ᱞᱮᱠᱟᱨᱮ ᱟᱹᱵᱤᱱ ᱵᱤᱱ ᱵᱟᱲᱟᱭ ᱠᱮᱜᱼᱟ ᱱᱚᱰᱮ ᱵᱟᱦᱟ ᱯᱟᱛᱟ ᱪᱮ ᱥᱯᱳᱨᱴᱥ ᱦᱩᱭᱩᱜ ᱠᱟᱱᱟ ᱢᱮᱱᱛᱮ? ᱯᱨᱳᱜᱨᱟᱢ ᱞᱤᱧ ᱧᱟᱢ ᱟᱠᱟᱫᱼᱟ᱾ ᱟᱪᱪᱷᱟ, ᱛᱚ ᱱᱚᱰᱮ ᱱᱚᱜᱼᱚᱭ ᱡᱟᱦᱟᱸ ᱛᱤᱱᱟᱹᱜ ᱯᱨᱟᱭᱤᱡᱽ ᱠᱚ ᱫᱚᱦᱚ ᱟᱠᱟᱫᱼᱟ, ᱟᱞᱢᱟᱨᱤ ᱢᱮᱱᱟᱜᱼᱟ, ᱰᱨᱮᱥᱤᱝ ᱴᱮᱵᱩᱞ ᱢᱮᱱᱟᱜᱼᱟ, ᱴᱮᱵᱩᱞ ᱯᱷᱮᱱ ᱢᱮᱱᱟᱜᱼᱟ, ᱟᱨ ᱱᱚᱣᱟ ᱠᱚ ᱧᱮᱞ ᱠᱟᱛᱮ ᱫᱷᱤᱱᱟᱹᱝ ᱟᱹᱵᱤᱱ ᱞᱟᱜᱽᱲᱮ ᱵᱤᱱ ᱮᱱᱮᱡᱼᱟ ᱪᱮ ᱵᱟᱝᱟ? ᱮᱱᱮᱡ ᱟᱹᱞᱤᱧ᱾ ᱟᱨ ᱟᱹᱵᱤᱱ ᱚᱠᱟᱛᱮ ᱡᱟᱹᱥᱛᱤ ᱵᱤᱱ ᱠᱩᱥᱤᱭᱟᱜᱼᱟ, ᱛᱩᱢᱫᱟᱜ ᱴᱟᱢᱟᱠ ᱛᱮ ᱪᱮ ᱱᱚᱝᱠᱟ ᱤᱞᱮᱠᱴᱨᱚᱱᱤᱠ ᱰᱤᱡᱮ ᱥᱟᱣᱩᱱᱰ ᱛᱮ? ᱛᱩᱢᱫᱟᱜ ᱴᱟᱢᱟᱠ ᱛᱮ᱾ ᱟᱪᱪᱷᱟ, ᱟᱨ ᱚᱞᱚᱜ ᱠᱟᱱᱟ ᱪᱮ ᱵᱤᱱ ᱵᱟᱝ? ᱚᱞᱚᱜ ᱠᱟᱱ ᱜᱮᱭᱟᱞᱤᱧ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟᱹᱧ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱱᱤᱛᱚᱜ ᱟᱵᱚ ᱵᱚ ᱥᱮᱴᱮᱨ ᱟᱠᱟᱱᱟ ᱢᱚᱱᱳᱦᱚᱨᱯᱩᱨ ᱵᱟᱦᱟ ᱯᱟᱛᱟ᱾ ᱱᱚᱣᱟ ᱵᱟᱦᱟ ᱯᱟᱛᱟ ᱫᱚ ᱦᱟᱸᱜ 14 ᱥᱮᱨᱢᱟ ᱯᱩᱨᱟᱹᱣᱮᱱᱟ, ᱟᱨ ᱱᱚᱣᱟ ᱫᱚᱠᱚ ᱚᱨᱜᱟᱱᱟᱭᱤᱡᱮᱜᱼᱟ ᱱᱟᱦᱟᱜ ᱟᱹᱫᱤᱢ ᱥᱟᱶᱛᱟ ᱮᱵᱷᱮᱱ ᱠᱞᱚᱵᱽ ᱢᱚᱱᱳᱦᱚᱨᱯᱩᱨ᱾ ᱟᱨ ᱱᱚᱣᱟ ᱫᱚ ᱱᱟᱦᱟᱜ ᱟᱵᱚ ᱳᱰᱤᱥᱟ ᱨᱮᱭᱟᱜ ᱜᱩᱨᱢᱮᱥᱤᱱᱤ ᱥᱩᱨ ᱨᱮ ᱱᱟᱦᱟᱜ ᱯᱟᱲᱟᱜ ᱠᱟᱱᱟ᱾ ᱟᱨ ᱱᱚᱰᱮ ᱵᱟᱦᱟ ᱯᱟᱛᱟ ᱢᱮᱱ ᱞᱮᱠᱷᱟᱱ ᱫᱚ ᱵᱟᱦᱟ ᱫᱚ ᱵᱟᱦᱟ ᱵᱚᱸᱜᱟ ᱨᱮᱜᱮ ᱦᱩᱭᱩᱜᱼᱟ, ᱛᱚ ᱯᱟᱛᱟ ᱠᱚ ᱢᱮᱥᱟ ᱟᱠᱟᱫᱼᱟ᱾ ᱱᱚᱣᱟ ᱫᱚ ᱢᱟᱱᱮ ᱪᱟᱹᱛ ᱵᱚᱸᱜᱟ ᱨᱮ ᱡᱟᱦᱟᱸ ᱯᱟᱛᱟ ᱦᱩᱭᱩᱜᱼᱟ, ᱚᱱᱟ ᱵᱟᱦᱟ ᱟᱨ ᱵᱟᱦᱟ ᱯᱟᱛᱟ, ᱚᱱᱟ ᱦᱤᱥᱟᱹᱵ ᱛᱮ ᱱᱚᱣᱟ ᱫᱚ ᱪᱟᱹᱛ ᱵᱚᱸᱜᱟ ᱮᱛᱚᱦᱚᱵ ᱨᱮᱠᱚ ᱵᱟᱦᱟ ᱟᱨ ᱯᱟᱛᱟ ᱠᱚ ᱧᱩᱛᱩᱢ ᱟᱠᱟᱫᱼᱟ, ᱢᱟᱱᱮ ᱱᱚᱣᱟ ᱫᱚ ᱱᱟᱦᱟᱜ ᱵᱟᱦᱟ ᱯᱟᱛᱟ᱾ ᱟᱨ ᱫᱮᱞᱟ ᱵᱚᱱ ᱛᱚᱵᱮ ᱵᱷᱤᱛᱟᱹᱨ ᱵᱚ ᱵᱚᱞᱚᱱᱟ, ᱟᱨ ᱱᱚᱰᱮ ᱚᱠᱟ ᱞᱮᱠᱟ ᱠᱚ ᱵᱟᱦᱟ ᱯᱟᱛᱟᱭᱮᱜᱼᱟ, ᱚᱱᱟ ᱵᱟᱵᱚᱫ ᱛᱮ ᱟᱠᱚᱨᱮᱱ ᱠᱚᱢᱤᱴᱤ ᱦᱚᱸ ᱵᱚ ᱠᱩᱞᱤ ᱧᱚᱜ ᱠᱚᱣᱟ, ᱟᱨ ᱚᱱᱟ ᱥᱟᱶᱛᱮ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱤ ᱠᱚᱠᱚ ᱦᱮᱡ ᱟᱠᱟᱱᱟ, ᱩᱱᱠᱩ ᱴᱷᱮᱱ ᱠᱷᱚᱱᱟᱜ ᱦᱚᱸ ᱠᱟᱛᱷᱟ ᱵᱚ ᱦᱟᱛᱟᱣᱟ᱾ ᱫᱮᱞᱟ ᱵᱚᱱ ᱛᱚᱵᱮ᱾ ᱱᱤᱛᱚᱜ ᱱᱟᱦᱟᱜ ᱱᱚᱰᱮ ᱟᱵᱚ ᱢᱮᱱᱟᱜ ᱟᱠᱟᱫ ᱵᱚᱱᱟ ᱡᱟᱦᱟᱸ ᱪᱮ ᱱᱟᱦᱟᱜ ᱢᱚᱱᱳᱦᱚᱨᱯᱩᱨ ᱵᱟᱦᱟ ᱯᱟᱛᱟ, ᱟᱨ ᱚᱱᱟ ᱴᱟᱺᱰᱤ ᱨᱮᱜᱮ ᱢᱮᱱᱟᱜ ᱟᱠᱟᱫ ᱵᱚᱱᱟ ᱱᱤᱛᱚᱜ᱾ ᱟᱨ ᱱᱚᱰᱮ ᱱᱩᱠᱤᱱ ᱜᱚᱢᱠᱮ ᱛᱟᱹᱠᱤᱱ ᱦᱟᱸᱜ ᱡᱟᱦᱟᱸ ᱪᱮ ᱢᱚᱱᱳᱦᱚᱨᱯᱩᱨ ᱟᱹᱛᱩ ᱨᱤᱱ ᱢᱟᱹᱡᱷᱤ ᱠᱟᱱᱟ ᱠᱤᱱ, ᱚᱱᱟ ᱥᱟᱶᱛᱮ ᱢᱤᱫᱴᱮᱡ ᱟᱥᱮᱠᱟ ᱪᱟᱸᱜᱟ ᱥᱮᱢᱞᱮᱫ ᱢᱟᱱᱮ ᱜᱩᱨᱢᱮᱥᱤᱱᱤ ᱯᱟᱨᱥᱮᱛ ᱠᱟᱱᱟ ᱠᱤᱱ ᱦᱟᱸᱜ, ᱯᱟᱨᱥᱮᱛ ᱠᱟᱱᱟ ᱠᱤᱱ᱾ ᱟᱨ ᱩᱱᱠᱤᱱ ᱥᱟᱞᱟᱜ ᱜᱮ ᱱᱤᱛᱚᱜ ᱱᱚᱣᱟ ᱢᱚᱱᱳᱦᱚᱨᱯᱩᱨ ᱵᱟᱦᱟ ᱯᱟᱛᱟ ᱴᱟᱺᱰᱤ ᱨᱮᱵᱚ ᱧᱟᱯᱟᱢ ᱟᱠᱟᱱᱟ ᱟᱨ ᱱᱚᱰᱮᱱᱟᱜ ᱵᱚ ᱠᱩᱞᱤ ᱠᱤᱱᱟ ᱢᱟᱲᱟᱝ ᱛᱮ᱾ ᱛᱚ ᱢᱟᱲᱟᱝ ᱨᱮ ᱟᱹᱠᱤᱱᱟᱜ ᱩᱯᱨᱩᱢ ᱵᱚ ᱦᱟᱛᱟᱣᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ᱾ ᱟᱹᱞᱤᱧᱟᱜ ᱩᱯᱨᱩᱢ ᱫᱚ ᱥᱤᱥᱩᱯᱚᱫᱚ ᱦᱟᱸᱥᱫᱟᱜ, ᱟᱹᱛᱩ ᱢᱚᱱᱦᱚᱨ, ᱱᱚᱣᱟ ᱜᱚᱨᱟᱢ ᱨᱤᱱᱤᱡ ᱢᱟᱹᱡᱷᱤ ᱵᱟᱵᱟ ᱠᱟᱱᱟᱞᱤᱧ, ᱥᱟᱶᱛᱮ ᱪᱟᱸᱜᱟ ᱥᱮᱢᱞᱮᱫ ᱜᱚᱨᱢᱟᱹᱭᱥᱟᱹᱲᱤ ᱨᱤᱱᱤᱡ ᱯᱟᱨᱥᱮᱛ ᱜᱚᱢᱠᱮ ᱠᱟᱱᱟᱞᱤᱧ᱾ ᱛᱚ ᱫᱤᱥᱚᱢ ᱦᱚᱲ ᱠᱚ ᱟᱹᱞᱤᱧ ᱯᱟᱦᱴᱟ ᱠᱷᱚᱱ ᱥᱟᱭ ᱥᱟᱭ ᱡᱚᱦᱟᱨ, ᱡᱚᱦᱟᱨ ᱛᱟᱦᱮᱱ ᱠᱟᱱᱟ᱾ ᱛᱚᱵᱮ ᱱᱚᱜᱼᱚᱭ ᱛᱮᱦᱮᱧ ᱡᱟᱦᱟᱸ ᱪᱮ ᱱᱟᱦᱟᱜ ᱟᱯᱮ ᱠᱚᱢᱤᱴᱤ ᱯᱟᱥᱴᱟ ᱥᱮᱱ ᱠᱷᱚᱱᱟᱜ ᱱᱩᱱᱟᱹᱜ ᱢᱟᱨᱟᱝ ᱠᱟᱹᱢᱤ ᱦᱚᱨᱟ ᱯᱮ ᱥᱟᱵ ᱨᱟᱠᱟᱵ ᱟᱠᱟᱫᱼᱟ, ᱢᱟᱱᱮ ᱵᱟᱦᱟ ᱵᱚᱸᱜᱟ ᱛᱟᱭᱚᱢ ᱡᱟᱦᱟᱸ ᱪᱮ ᱱᱟᱦᱟᱜ ᱪᱟᱹᱛ ᱵᱚᱸᱜᱟ ᱵᱚᱞᱚᱱ ᱠᱟᱱᱟ, ᱵᱟᱦᱟ ᱢᱮᱥᱟ ᱠᱟᱛᱮ ᱡᱟᱦᱟᱸ ᱪᱮ ᱵᱟᱦᱟ ᱟᱨ ᱯᱟᱛᱟ, ᱛᱚ ᱱᱚᱣᱟ ᱨᱮᱭᱟᱜ ᱢᱚᱦᱚᱛᱥᱚᱵ ᱫᱚ ᱪᱮᱫ ᱠᱟᱱᱟ ᱚᱱᱠᱟ? ᱜᱚᱢᱠᱮ, ᱟᱹᱰᱤ ᱱᱟᱯᱟᱭ ᱠᱩᱠᱞᱤ ᱵᱤᱱ ᱫᱚᱦᱚ ᱟᱠᱟᱫᱼᱟ᱾ ᱢᱮᱱᱠᱷᱟᱱ ᱟᱵᱚᱣᱟᱜ ᱛᱮᱦᱮᱧ ᱡᱩᱜᱽ ᱟᱹᱨᱩ ᱯᱷᱮᱨᱟᱜ ᱠᱟᱱᱟ, ᱥᱟᱶᱛᱮ ᱚᱱᱟ ᱟᱹᱨᱩ ᱯᱷᱮᱨᱟᱜ ᱥᱟᱶ ᱥᱟᱶᱛᱮ ᱟᱵᱚ ᱦᱚᱸ ᱛᱤᱱᱟᱹᱜ ᱜᱟᱱ ᱮᱱᱮᱡ ᱥᱮᱨᱮᱧ ᱞᱟᱹᱭ ᱞᱟᱠᱪᱟᱨ ᱫᱚ ᱠᱟᱹᱴᱤᱡ ᱠᱟᱹᱴᱤᱡ ᱛᱮᱵᱚᱱ ᱵᱟᱹᱜᱤ ᱤᱫᱤᱭᱟᱜ ᱠᱟᱱᱟ᱾ ᱡᱟᱦᱟᱸ ᱞᱮᱠᱟ ᱯᱟᱹᱦᱤᱞ ᱫᱚ ᱜᱤᱫᱽᱨᱟᱹᱭ ᱦᱟᱨᱟ ᱵᱩᱨᱩ ᱞᱮᱱᱠᱷᱟᱱ ᱯᱟᱹᱦᱤᱞ ᱜᱚᱲᱚᱢ ᱵᱩᱰᱷᱤ ᱠᱚ ᱢᱤᱫ ᱠᱟᱹᱦᱱᱤ ᱠᱚ ᱞᱟᱹᱭ ᱟᱠᱚ ᱛᱟᱦᱮᱱ, ᱟᱨ ᱚᱱᱟ ᱠᱟᱹᱦᱱᱤ ᱨᱮ ᱮᱱᱮᱡ ᱦᱚᱸ ᱛᱟᱦᱮᱱᱟ, ᱥᱮᱨᱮᱧ ᱦᱚᱸ ᱛᱟᱦᱮᱱᱟ, ᱨᱚᱲ ᱦᱚᱸ ᱛᱟᱦᱮᱱᱟ, ᱛᱷᱩᱛᱤ ᱦᱚᱸ ᱛᱟᱦᱮᱱᱟ, ᱡᱮᱛᱮ ᱞᱮᱠᱟᱱᱟᱜ ᱵᱟᱲᱟᱭ ᱠᱟᱛᱮ ᱟᱵᱚ ᱟᱠᱚᱣᱟᱜ ᱥᱩᱛᱟᱹᱢ ᱛᱮᱠᱚ ᱛᱚᱞ ᱫᱚᱦᱚ ᱞᱮᱫ ᱵᱚᱱᱟ ᱟᱨ ᱠᱤᱪᱷᱤ ᱠᱟᱛᱷᱟ ᱠᱚ ᱵᱟᱲᱟᱭ ᱦᱚᱪᱚᱭᱮᱫ ᱵᱚᱱ ᱛᱟᱦᱮᱱ᱾ ᱢᱮᱱᱠᱷᱟᱱ ᱛᱮᱦᱮᱧ ᱫᱚ ᱚᱱᱟ ᱟᱵᱚᱣᱟᱜ ᱡᱮᱱᱟᱨᱮᱥᱚᱱ ᱨᱮ ᱢᱤᱫᱴᱟᱝ ᱜᱮᱯ ᱛᱟᱦᱮᱱ ᱠᱟᱱᱟ᱾ ᱜᱚᱲᱚᱢ ᱵᱩᱰᱷᱤ ᱫᱚ ᱠᱟᱹᱦᱱᱤ ᱵᱟᱝ ᱠᱚ ᱞᱟᱹᱭᱮᱜᱼᱟ, ᱪᱮ ᱟᱭᱳᱼᱵᱟᱵᱟ ᱦᱚᱸ ᱜᱤᱫᱽᱨᱟᱹ ᱵᱟᱝ ᱵᱚᱱ ᱞᱟᱹᱭ ᱪᱮᱫ ᱟᱠᱚ ᱠᱟᱱᱟ᱾ ᱢᱮᱱᱠᱷᱟᱱ ᱱᱚᱝᱠᱟᱱᱟᱜ ᱠᱟᱛᱷᱟ ᱜᱮ ᱛᱚ ᱥᱮᱨᱮᱧ ᱠᱟᱛᱷᱟ ᱦᱩᱭᱱᱟ, ᱵᱟᱝ ᱟᱵᱚᱣᱟᱜ ᱞᱟᱹᱭ ᱞᱟᱠᱪᱟᱨ ᱠᱟᱛᱷᱟ ᱦᱩᱭᱱᱟ, ᱱᱚᱝᱠᱟᱱ ᱵᱟᱯᱲᱟᱭ ᱡᱤᱱᱤᱥ ᱛᱮᱫᱚ ᱢᱤᱫᱴᱟᱝ ᱥᱟᱡᱟᱣ ᱠᱟᱛᱮ, ᱟᱠᱷᱲᱟ ᱵᱮᱱᱟᱣ ᱠᱟᱛᱮ ᱜᱮ ᱛᱮᱦᱮᱧ ᱚᱱᱟ ᱵᱚᱱ ᱩᱪᱷᱟᱹᱱᱮᱜᱼᱟ ᱟᱨ ᱢᱟᱲᱟᱝ ᱥᱮᱫ ᱵᱚᱱ ᱞᱟᱦᱟ ᱤᱫᱤᱭᱮᱜᱼᱟ᱾ ᱟᱹᱰᱤ ᱱᱟᱯᱟᱭ ᱜᱮ᱾ ᱟᱨ ᱱᱚᱣᱟ ᱛᱮᱦᱮᱧ ᱡᱟᱦᱟᱸ ᱵᱚ ᱠᱚᱨᱟᱣᱮᱫᱼᱟ, ᱛᱚ ᱱᱚᱣᱟ ᱟᱵᱚ ᱥᱚᱨᱠᱟᱨ ᱛᱤᱱᱟᱹᱜ ᱮ ᱧᱮᱞ ᱧᱟᱢᱮᱫᱼᱟ, ᱵᱟᱭ ᱧᱮᱞ ᱧᱟᱢᱮᱫᱼᱟ, ᱚᱱᱟ ᱤᱫᱤ ᱠᱟᱛᱮ ᱟᱹᱵᱤᱱ ᱪᱮᱫ ᱵᱤᱱ ᱧᱮᱞ ᱢᱮᱱᱮᱫᱼᱟ? ᱟᱹᱰᱤ ᱱᱟᱯᱟᱭ᱾ ᱛᱚ ᱟᱵᱚ ᱦᱚᱸ ᱠᱚᱢᱤᱴᱤ ᱠᱚᱲᱟ ᱯᱟᱥᱴᱟ ᱠᱚ ᱥᱟᱶᱛᱮ ᱜᱟᱞᱟᱝ ᱢᱟ ᱢᱮᱱᱟᱜ ᱵᱚᱱ ᱜᱮᱭᱟ, ᱥᱟᱶᱛᱮ ᱱᱚᱰᱮ ᱦᱚᱸ ᱟᱵᱚᱭᱤᱡ ᱪᱮᱭᱟᱨᱢᱮᱱ ᱜᱚᱢᱠᱮ ᱢᱮᱱᱟᱭ ᱜᱮᱭᱟ, ᱱᱩᱭᱟᱜ ᱠᱩᱨᱩᱢᱩᱴᱩ ᱦᱚᱸ ᱢᱮᱱᱟᱜ ᱜᱮᱭᱟ᱾ ᱟᱭᱢᱟ ᱦᱚᱲ ᱠᱚ ᱜᱚᱲᱚ ᱠᱚ ᱮᱢᱚᱜ ᱠᱟᱱ ᱜᱮᱭᱟ᱾ ᱟᱥᱟ ᱵᱚ ᱫᱚᱦᱚ ᱟᱠᱟᱫᱼᱟ ᱱᱚᱝᱠᱟᱱᱟᱜ ᱪᱮᱱᱮᱞ ᱢᱟᱫᱽᱫᱷᱚᱢ ᱛᱮ ᱠᱤᱪᱷᱤ ᱢᱤᱰᱤᱭᱟ ᱦᱚᱸᱵᱚ ᱦᱚᱦᱚ ᱟᱠᱚ ᱠᱟᱱ ᱜᱮᱭᱟ, ᱱᱤᱭᱩᱡᱽ ᱢᱤᱰᱤᱭᱟ ᱦᱚᱸᱵᱚᱱ ᱦᱚᱦᱚ ᱟᱠᱚ ᱠᱟᱱ ᱜᱮᱭᱟ, ᱟᱠᱚ ᱦᱚᱸ ᱠᱤᱪᱷᱤ ᱠᱷᱚᱵᱚᱨ ᱠᱚ ᱥᱟᱯᱳᱨᱴ ᱠᱚ ᱮᱢᱟ ᱵᱚᱱ ᱠᱟᱱ ᱜᱮᱭᱟ᱾ ᱛᱚ ᱤᱱᱟᱹ ᱥᱩᱢᱩᱝ ᱫᱚ ᱵᱟᱝᱟ, ᱟᱵᱚᱣᱟᱜ ᱦᱚᱸ ᱠᱩᱨᱩᱢᱩᱴᱩ ᱢᱮᱱᱟᱜᱼᱟ᱾ ᱟᱥᱚᱜ ᱠᱟᱱ ᱜᱮᱭᱟ ᱵᱚ, ᱟᱥᱟ ᱢᱟ ᱛᱟᱦᱮᱱ ᱠᱟᱱ ᱜᱮᱭᱟ, ᱱᱚᱝᱠᱟᱱᱟᱜ ᱠᱚ ᱦᱩᱱᱟᱹᱝ ᱟᱨᱦᱚᱸ ᱠᱟᱹᱴᱤᱡ ᱥᱯᱮᱥᱟᱞ ᱠᱟᱞᱪᱟᱨᱟᱞ ᱯᱷᱚᱱᱰ ᱠᱚ ᱱᱚᱝᱠᱟ ᱠᱚᱫᱚ ᱦᱩᱱᱟᱹᱝ ᱥᱯᱮᱥᱟᱞ ᱰᱳᱱᱮᱥᱚᱱ ᱠᱟᱹᱴᱤᱡ ᱟᱨᱦᱚᱸ ᱜᱚᱲᱚ ᱮᱢᱚᱜ ᱠᱷᱟᱱ ᱟᱹᱰᱤ ᱱᱟᱯᱟᱭᱚᱜᱼᱟ ᱟᱨ ᱢᱟᱲᱟᱝ ᱥᱮᱫ ᱞᱟᱦᱟ ᱤᱫᱤᱜᱼᱟ᱾ ᱟᱨ ᱱᱚᱰᱮ ᱧᱮᱞᱚᱜ ᱠᱟᱱᱟ, ᱛᱤᱱᱟᱹᱜ ᱥᱮᱨᱢᱟ ᱦᱩᱭᱱᱟ ᱱᱟᱦᱟᱜ ᱱᱚᱝᱠᱟ ᱵᱚ ᱢᱟᱱᱟᱣ ᱟᱹᱜᱩᱭᱮᱫᱼᱟ? ᱱᱚᱣᱟ ᱫᱚ ᱱᱟᱦᱟᱜ 14 ᱥᱮᱨᱢᱟ ᱛᱟᱵᱚ ᱞᱮᱵᱮᱫ ᱟᱠᱟᱫᱼᱟ᱾ ᱟᱨᱦᱚᱸ ᱢᱟᱲᱟᱝ ᱥᱮᱫ ᱟᱨᱦᱚᱸ ᱱᱟᱯᱟᱭ ᱱᱟᱯᱟᱭ ᱵᱚᱱ ᱠᱚᱨᱟᱣᱟ ᱢᱮᱱᱛᱮ ᱟᱵᱚ ᱟᱥᱟ ᱠᱩᱠᱢᱩ ᱵᱚᱱ ᱫᱚᱦᱚ ᱟᱠᱟᱫᱼᱟ᱾ ᱟᱨ ᱱᱚᱰᱮ ᱞᱤᱧ ᱧᱮᱞᱮᱜᱼᱟ ᱡᱟᱦᱟᱸ ᱪᱮ ᱱᱟᱦᱟᱜ ᱢᱟᱱᱮ ᱟᱹᱰᱤ ᱜᱟᱱ ᱟᱭᱢᱟ ᱟᱭᱢᱟ ᱡᱟᱭᱜᱟ ᱨᱮᱱ ᱦᱚᱲ ᱠᱚ ᱦᱤᱡᱩᱜ ᱠᱟᱱᱟ᱾ ᱚᱱᱠᱟ ᱡᱟᱦᱟᱸ ᱯᱨᱳᱜᱨᱟᱢ ᱫᱚᱦᱚᱜ ᱠᱟᱱᱟ ᱵᱟᱨᱥᱤᱧᱟᱜ ᱯᱨᱳᱜᱨᱟᱢ ᱨᱮ, ᱯᱩᱭᱞᱩ ᱢᱟᱦᱟ ᱨᱮ ᱪᱮᱫ ᱪᱮᱫ ᱛᱟᱦᱮᱱ ᱠᱟᱱᱟ, ᱫᱚᱥᱟᱨ ᱢᱟᱦᱟ ᱨᱮ ᱪᱮᱫ ᱪᱮᱫ ᱛᱟᱦᱮᱱ ᱠᱟᱱᱟ, ᱚᱱᱟ ᱵᱤᱱ ᱞᱟᱹᱭ ᱜᱚᱴᱟ ᱧᱚᱜᱟ᱾ ᱛᱚ ᱯᱩᱭᱞᱩ ᱢᱟᱦᱟ ᱨᱮᱢᱟ ᱱᱟᱦᱟᱜ ᱛᱮᱦᱮᱧ ᱢᱟ ᱞᱟᱜᱽᱬᱮ ᱮᱱᱮᱡ ᱢᱮᱱᱟᱜ ᱜᱮᱭᱟ ᱥᱯᱮᱥᱟᱞ, ᱟᱨ ᱚᱱᱟ ᱥᱟᱶ ᱥᱟᱶᱛᱮ ᱮᱴᱟᱜ ᱦᱮᱯᱨᱟᱣ ᱴᱷᱤᱞᱤ ᱫᱤᱯᱤᱞ ᱠᱚ ᱮᱦᱚᱵ ᱠᱟᱛᱮ ᱵᱟᱱᱟᱢ ᱨᱩ ᱥᱟᱶᱛᱮ ᱥᱮᱨᱮᱧ ᱦᱮᱯᱨᱟᱣ ᱢᱮᱱᱟᱜᱼᱟ᱾ ᱛᱚ ᱟᱹᱵᱤᱱ ᱟᱹᱰᱤᱜᱟᱱ ᱥᱯᱚᱴ ᱦᱩᱭᱩᱜ ᱠᱟᱱ ᱜᱮᱭᱟ, ᱢᱚᱭᱩᱨᱵᱷᱚᱸᱡᱽ ᱪᱮᱫ ᱳᱰᱤᱥᱟ, ᱵᱤᱦᱟᱨ, ᱵᱮᱝᱜᱚᱞ ᱜᱚᱴᱟ ᱜᱮ ᱦᱮᱯᱨᱟᱣ ᱫᱚ ᱦᱩᱭᱩᱜ ᱠᱟᱱᱟ, ᱢᱮᱱᱠᱷᱟᱱ ᱟᱵᱚᱣᱟᱜ ᱡᱟᱦᱟᱸ ᱟᱫᱚᱜ ᱠᱟᱱ ᱡᱤᱱᱤᱥ, ᱡᱟᱦᱟᱸ ᱞᱮᱠᱟ ᱱᱤᱛᱚᱜ ᱵᱟᱱᱟᱢ ᱨᱩ, ᱥᱮᱨᱮᱧ ᱦᱮᱯᱨᱟᱣ, ᱠᱤ ᱛᱤᱨᱭᱳ ᱛᱮ ᱥᱮᱨᱮᱧ ᱠᱚ, ᱱᱚᱝᱠᱟᱱᱟᱜ ᱫᱚ ᱧᱮᱞ ᱜᱟᱱᱚᱜᱼᱟ, ᱟᱹᱰᱤᱜᱟᱱ ᱜᱮ ᱱᱟᱦᱟᱜ ᱵᱚᱱ ᱵᱟᱹᱜᱤ ᱩᱛᱟᱹᱨ ᱟᱠᱟᱫ ᱞᱮᱠᱟᱜᱮ᱾ ᱟᱵᱚᱣᱟᱜ ᱥᱮᱢᱞᱮᱫ ᱠᱚᱦᱚᱸ ᱛᱤᱱᱟᱹᱜ ᱜᱟᱱ ᱫᱚ ᱱᱚᱝᱠᱟᱱᱟᱜ ᱠᱤᱪᱷᱩ ᱫᱚᱠᱚ ᱪᱷᱩᱴᱟᱹᱣ ᱟᱠᱟᱱ ᱜᱮᱭᱟ, ᱢᱮᱱᱠᱷᱟᱱ ᱟᱠᱚ ᱥᱩᱢᱩᱝ ᱠᱚᱭᱚᱜ ᱛᱮᱦᱚᱸ ᱵᱟᱝ ᱜᱟᱱᱚᱜ ᱠᱟᱱᱟ᱾ ᱟᱵᱚ ᱚᱱᱟ ᱛᱩᱞᱩᱡ ᱜᱚᱲᱚ ᱠᱟᱛᱮᱫ ᱟᱠᱚ ᱥᱟᱞᱟᱜ ᱜᱟᱞᱟᱝ ᱪᱮᱫ ᱞᱮᱠᱟ ᱨᱮᱵᱚ ᱛᱟᱦᱮᱸ ᱫᱟᱲᱮᱭᱟᱜᱼᱟ, ᱛᱚ ᱚᱱᱠᱟᱱᱟᱜ ᱠᱟᱹᱢᱤ ᱦᱚᱨᱟ ᱠᱚ ᱩᱭᱦᱟᱹᱨ ᱠᱟᱛᱮ ᱜᱮ ᱱᱩᱭ ᱟᱹᱫᱤᱢ ᱥᱟᱶᱛᱟ ᱮᱵᱷᱮᱱ ᱠᱞᱟᱵᱽ ᱛᱚ ᱱᱚᱝᱠᱟᱱᱟᱜ ᱡᱤᱱᱤᱥᱮ ᱥᱟᱡᱟᱣ ᱥᱟᱯᱲᱟᱣ ᱠᱟᱜᱼᱟ, ᱡᱟᱦᱟᱸ ᱪᱮ ᱥᱮᱨᱮᱧ ᱨᱩ ᱥᱟᱶᱛᱮ ᱵᱟᱱᱟᱢ ᱟᱛᱮ ᱥᱮᱨᱮᱧ ᱦᱮᱯᱨᱟᱣ᱾ ᱟᱨ ᱟᱜᱟᱢ ᱫᱤᱱ ᱨᱮ ᱟᱨᱦᱚᱸ ᱱᱚᱝᱠᱟᱱᱟᱜ ᱱᱟᱣᱟ ᱱᱟᱣᱟ ᱤᱵᱷᱮᱱᱴ ᱟᱹᱜᱩ ᱠᱟᱛᱮ ᱟᱯᱮ ᱠᱚ ᱥᱟᱢᱟᱝ ᱨᱮ ᱥᱚᱫᱚᱨᱟᱭ ᱢᱮᱱᱛᱮ ᱟᱥᱟ ᱫᱚᱦᱚ ᱟᱠᱟᱜᱼᱟ᱾ ᱛᱚᱵᱮ ᱛᱮᱦᱮᱧ ᱡᱟᱦᱟᱸ ᱛᱤᱱᱟᱹᱜ ᱜᱮ ᱱᱚᱣᱟ ᱪᱮᱱᱮᱞ ᱠᱚ ᱧᱮᱞᱮᱫ, ᱩᱱᱠᱩ ᱛᱮᱦᱮᱧ ᱵᱟᱝ ᱠᱚ ᱦᱮᱡ ᱥᱮᱴᱮᱨ ᱟᱠᱟᱱᱟ, ᱟᱨ ᱛᱚ ᱩᱱᱠᱩ ᱞᱟᱹᱜᱤᱫ ᱟᱜᱟᱢᱤ ᱫᱤᱱ ᱞᱟᱹᱜᱤᱫ ᱢᱮᱥᱮᱡᱽ ᱪᱮᱫ ᱵᱤᱱ ᱮᱢᱟ ᱠᱚᱣᱟ? ᱛᱚ ᱱᱚᱣᱟ ᱢᱮᱥᱮᱡᱽ ᱞᱤᱧ ᱮᱢᱟ ᱠᱚᱣᱟ, ᱮᱠᱪᱩᱭᱮᱞᱤ ᱥᱚᱢᱚᱭ ᱢᱟ ᱥᱚᱵ ᱵᱮᱲᱮ ᱜᱮ ᱵᱚᱫᱚᱞ ᱟᱠᱟ ᱜᱮ ᱛᱟᱦᱮᱱ ᱠᱟᱱᱟ, ᱚᱱᱟ ᱥᱟᱞᱟᱜ ᱠᱤᱪᱷᱩ ᱫᱚ ᱵᱚᱫᱚᱞ ᱟᱠᱟ ᱟᱵᱚ ᱦᱚᱸ ᱦᱩᱭ ᱟᱵᱚᱱᱟ, ᱵᱟᱠᱷᱟᱱ ᱵᱟᱵᱚᱱ ᱮᱰᱡᱟᱥᱴ ᱫᱟᱲᱮᱭᱟᱜᱼᱟ᱾ ᱡᱟᱦᱟᱸ ᱞᱮᱠᱟ ᱥᱚᱢᱚᱭ ᱨᱮᱠᱚ ᱛᱟᱦᱮᱸ ᱠᱟᱱᱟ, ᱠᱚ ᱢᱮᱱᱟ ᱰᱟᱭᱱᱮᱥᱚᱨ ᱢᱤᱫᱴᱟᱝ ᱛᱟᱦᱮᱸ ᱠᱟᱱᱟ ᱫᱷᱟᱹᱨᱛᱤ ᱨᱮ, ᱢᱮᱱᱠᱷᱟᱱ ᱩᱱᱤᱭᱟᱜ ᱠᱷᱚᱫᱟ ᱫᱚ ᱚᱠᱟ ᱨᱮᱦᱚᱸ ᱵᱟᱹᱱᱩᱜᱼᱟ᱾ ᱦᱮᱸ ᱪᱮ, ᱵᱟᱝ ᱫᱚ ᱯᱩᱨᱟᱬ ᱨᱮ ᱢᱮᱱᱟᱜ, ᱪᱮ ᱵᱟᱝ ᱫᱚ ᱮᱢᱟᱱ ᱨᱮ ᱢᱮᱱᱟᱜ, ᱚᱱᱟ ᱨᱮ ᱵᱟᱹᱱᱩᱜᱼᱟ, ᱢᱮᱱᱠᱷᱟᱱ ᱥᱟᱭᱮᱱᱴᱤᱯᱷᱤᱠᱟᱞᱤ ᱫᱚ ᱢᱮᱱᱟᱜ ᱜᱮᱭᱟ, ᱟᱡᱟᱜ ᱡᱟᱝ ᱡᱤᱞ ᱦᱚᱸ ᱧᱟᱢᱚᱜ ᱠᱟᱱᱟ᱾ ᱛᱚ ᱱᱚᱝᱠᱟ ᱜᱮ ᱟᱵᱚ ᱦᱚᱸ ᱠᱤᱪᱷᱩ ᱡᱤᱱᱤᱥ ᱫᱚ ᱟᱵᱚ ᱱᱟᱜᱟᱢ ᱨᱮ ᱠᱤᱢᱵᱟ ᱚᱞ ᱟᱠᱟᱨ ᱛᱮ ᱠᱷᱚᱫᱟ ᱫᱚ ᱡᱚᱛᱚ ᱡᱤᱱᱤᱥ ᱵᱟᱝ ᱵᱚ ᱫᱚᱦᱚ ᱫᱟᱲᱮ ᱟᱠᱟᱣᱫᱟ, ᱮᱱᱛᱮ ᱨᱮᱦᱚᱸ ᱦᱟᱯᱲᱟᱢ ᱠᱚᱣᱟᱜ ᱯᱟᱸᱡᱟ ᱰᱟᱦᱟᱨ ᱛᱮ ᱯᱟᱸᱡᱟ ᱠᱟᱛᱮᱫ ᱜᱮ ᱢᱮᱱᱟᱜ ᱵᱚᱱᱟ᱾ ᱡᱟᱦᱟᱸ ᱞᱮᱠᱟ ᱡᱟᱦᱮᱨ ᱟᱭᱳᱣᱟᱜ ᱯᱟᱸᱡᱟ ᱫᱷᱩᱲᱤ, ᱡᱟᱦᱟᱸ ᱦᱤᱡᱩᱜ ᱥᱮᱱᱚᱜ ᱰᱟᱦᱟᱨ ᱛᱮᱜᱮ ᱟᱵᱚ ᱦᱮᱡ ᱟᱠᱟᱱᱟ ᱵᱚ, ᱨᱩᱣᱟᱹᱲ ᱜᱮᱭᱟ ᱵᱚ᱾ ᱰᱟᱦᱟᱨ ᱫᱚ ᱵᱟᱨᱭᱟ ᱜᱮᱭᱟ, ᱵᱟᱨᱭᱟ ᱰᱟᱦᱟᱨ᱾ ᱚᱱᱟ ᱵᱟᱨᱭᱟ ᱰᱟᱦᱟᱨ ᱜᱮ ᱟᱵᱚ ᱵᱟᱧᱪᱟᱣ ᱠᱟᱛᱮ ᱵᱚ ᱫᱚᱦᱚᱭᱟ, ᱫᱷᱟᱹᱨᱛᱤ ᱨᱮ ᱟᱵᱚᱣᱟᱜ ᱨᱤᱱ ᱵᱚ ᱦᱟᱞᱟᱭᱟ, ᱟᱨ ᱚᱱᱟ ᱠᱩᱞᱦᱤ ᱫᱷᱩᱲᱤ ᱨᱮ ᱟᱵᱚ ᱮᱱᱮᱡ ᱠᱟᱛᱮᱫ ᱜᱮ ᱟᱭᱳᱣᱟᱜ ᱯᱟᱸᱡᱟ ᱰᱟᱦᱟᱨ ᱵᱚᱱ ᱯᱟᱱᱛᱮᱭᱟ, ᱡᱟᱦᱟᱸ ᱰᱟᱦᱟᱨ ᱛᱮ ᱟᱭᱳᱭ ᱯᱟᱸᱡᱟ ᱟᱠᱟᱜᱼᱟ, ᱟᱨ ᱚᱱᱟ ᱰᱟᱦᱟᱨ ᱜᱮ ᱟᱵᱚ ᱵᱚᱱ ᱯᱟᱸᱡᱟ ᱞᱮᱠᱷᱟᱱ ᱟᱵᱚᱣᱟᱜ ᱫᱷᱟᱹᱨᱛᱤ ᱨᱮᱭᱟᱜ ᱨᱤᱱ ᱦᱚᱸᱵᱚ ᱦᱟᱞᱟᱭᱟ, ᱟᱨ ᱟᱡᱟᱜ ᱰᱟᱦᱟᱨ ᱵᱚᱱ ᱮᱱᱮᱡ ᱥᱮᱨᱮᱧ ᱛᱮ ᱚᱱᱟ ᱡᱟᱭᱜᱟ ᱰᱟᱦᱟᱨ ᱦᱚᱸᱵᱚᱱ ᱢᱮᱛᱟᱜ ᱠᱟᱱᱟ, ᱵᱟᱝᱟ ᱟᱞᱮ ᱫᱚ ᱰᱟᱦᱟᱨ ᱞᱮ ᱮᱱᱮᱡ ᱠᱟᱱᱟ᱾ ᱛᱚ ᱢᱩᱪᱟᱹᱫ ᱠᱩᱠᱞᱤ ᱟᱹᱞᱤᱧ ᱞᱤᱧ ᱫᱚᱦᱚᱭᱟ, ᱢᱟᱱᱮ ᱫᱮᱥ ᱨᱮ ᱫᱤᱥᱚᱢ ᱨᱮ ᱟᱹᱰᱤ ᱜᱟᱱ ᱟᱭᱢᱟ ᱴᱚᱴᱷᱟ ᱨᱮ ᱚᱱᱠᱟ ᱦᱩᱭᱩᱜ ᱠᱟᱱᱟ, ᱡᱟᱦᱟᱸ ᱪᱮ ᱰᱤᱡᱮ ᱞᱟᱜᱽᱲᱮ, ᱢᱟᱱᱮ ᱡᱟᱦᱟᱸ ᱚᱱᱮ ᱠᱚ ᱤᱞᱮᱠᱴᱨᱚᱱᱤᱠ ᱥᱟᱣᱩᱱᱰ ᱵᱟᱡᱟᱣ ᱠᱟᱛᱮ ᱠᱚ ᱮᱱᱮᱡ ᱠᱟᱱᱟ, ᱚᱸᱰᱮ ᱦᱚᱸ ᱯᱨᱟᱭᱤᱡᱽ ᱠᱚ ᱫᱚᱦᱚᱭᱟ᱾ ᱛᱚ ᱱᱚᱰᱮ ᱟᱹᱞᱤᱧ ᱠᱩᱠᱞᱤ ᱞᱤᱧ ᱫᱚᱦᱚ ᱧᱚᱜᱮᱜᱼᱟ, ᱢᱟᱱᱮ ᱚᱠᱟ ᱞᱮᱠᱟᱱ ᱞᱟᱜᱽᱲᱮ ᱵᱚ ᱮᱱᱮᱡ ᱦᱚᱪᱚᱭᱮᱫ ᱠᱚᱣᱟ ᱱᱚᱰᱮ? ᱛᱚ ᱱᱚᱣᱟ ᱫᱚ ᱱᱟᱦᱟᱜ ᱛᱩᱢᱫᱟᱜ ᱴᱟᱢᱟᱠ ᱟᱛᱮ ᱜᱮ, ᱦᱮᱸ ᱪᱮ, ᱯᱟᱹᱦᱤᱞ ᱡᱟᱦᱟᱸ ᱞᱮᱠᱟ ᱛᱟᱦᱮᱸ ᱠᱟᱱᱟ ᱮᱱᱮᱡ ᱥᱮᱨᱮᱧ ᱦᱮᱯᱨᱟᱣ ᱟᱛᱮᱫ ᱚᱱᱠᱟᱱᱟᱜ ᱞᱟᱜᱽᱬᱮ ᱮᱱᱮᱡ ᱠᱟᱱᱟ, ᱰᱤᱡᱮ ᱫᱚ ᱱᱟᱦᱟᱜ ᱵᱟᱝᱟ᱾ ᱟᱨ ᱟᱵᱚ ᱫᱚ ᱱᱟᱦᱟᱜ ᱰᱤᱡᱮ ᱫᱚ ᱩᱱᱟᱹᱜ ᱫᱚ ᱵᱟᱵᱚᱱ ᱯᱷᱳᱠᱟᱥᱮᱜᱼᱟ᱾ ᱟᱨ ᱢᱟᱲᱟᱝ ᱯᱟᱹᱦᱤᱞ ᱦᱚᱸ ᱱᱚᱰᱮ ᱫᱚ ᱡᱟᱦᱟᱸ ᱛᱤᱱᱟᱹᱜ ᱥᱤᱨᱯᱟᱹ ᱥᱳᱲᱮ ᱠᱚ ᱦᱩᱭ ᱟᱠᱟᱱᱟ, ᱢᱚᱱᱦᱚᱨ ᱨᱮᱫᱚ ᱰᱤᱡᱮ ᱮᱱᱮᱡ ᱫᱚ ᱵᱟᱭ ᱦᱩᱭ ᱟᱠᱟᱱᱟ ᱟᱹᱞᱤᱧᱟᱜ ᱩᱭᱦᱟᱹᱨ ᱛᱮ᱾ ᱟᱨ ᱠᱩᱞᱦᱤ ᱠᱚᱨᱮ ᱦᱚᱸ ᱟᱞᱮ ᱥᱟᱣᱩᱱᱰ ᱟᱛᱮ ᱫᱚ ᱱᱟᱦᱟᱜ ᱵᱟᱠᱚ ᱮᱱᱮᱡᱼᱟ, ᱡᱟᱦᱟᱸ ᱛᱤᱱᱟᱹᱜ ᱟᱵᱚᱣᱟᱜ ᱯᱨᱳᱜᱨᱟᱢ ᱠᱚ ᱦᱩᱭ ᱟᱠᱟᱱᱟ, ᱱᱚᱰᱮ ᱫᱚ ᱛᱩᱢᱫᱟᱜ ᱴᱟᱢᱟᱠ ᱟᱛᱮ ᱜᱮᱞᱮ ᱮᱱᱮᱡ ᱠᱟᱱᱟ ᱯᱟᱹᱦᱤᱞ ᱦᱚᱸ, ᱟᱨ ᱟᱜᱟᱢ ᱫᱤᱱ ᱦᱚᱸ ᱛᱩᱢᱫᱟᱜ ᱴᱟᱢᱟᱠ ᱟᱛᱮ ᱜᱮᱞᱮ ᱮᱱᱮᱡᱟ᱾ ᱟᱨ ᱱᱚᱜᱼᱚᱭ ᱡᱮ ᱰᱤᱡᱮ ᱠᱟᱛᱷᱟ ᱵᱤᱱ ᱢᱮᱱ ᱠᱮᱭᱟ, ᱱᱚᱣᱟ ᱫᱚ ᱱᱟᱦᱟᱜ ᱢᱤᱫᱴᱟᱜ ᱠᱤᱪᱷᱤ ᱢᱟᱱᱮ ᱠᱚ ᱢᱮᱱᱟ, ᱢᱤᱫ ᱰᱚᱸᱰᱮᱠ ᱧᱮᱞᱚᱜ ᱠᱟᱱᱟ ᱨᱟᱦᱞᱟ ᱨᱤᱢᱤᱞ ᱞᱮᱠᱟ ᱥᱮᱨᱢᱟ ᱨᱮ, ᱚᱠᱟ ᱥᱮᱫᱟᱜ ᱦᱤᱸᱥᱤᱫ ᱦᱚᱭ ᱛᱮᱪᱚ ᱱᱟᱦᱟᱜ ᱚᱱᱟ ᱫᱚ ᱚᱴᱟᱝ ᱠᱟᱛᱮ ᱥᱟᱦᱟᱜ ᱜᱮᱭᱟ᱾ ᱚᱱᱟ ᱨᱮᱫᱚ ᱩᱱᱟᱹᱜ ᱪᱤᱱᱛᱟ ᱨᱮᱭᱟᱜ ᱫᱚ ᱵᱟᱹᱱᱩᱜᱼᱟ᱾ ᱡᱟᱦᱟᱸ ᱞᱮᱠᱟ ᱢᱟᱲᱟᱝ 7 ᱵᱚᱨᱥᱚ ᱜᱟᱱ ᱢᱟᱲᱟᱝ ᱨᱮ ᱛᱟᱦᱮᱸ ᱠᱟᱱ ᱜᱮᱭᱟ ᱢᱤᱫᱴᱟᱜ ᱰᱤᱥᱠᱳ ᱞᱟᱜᱽᱬᱮ, ᱛᱚ ᱚᱱᱟ ᱟᱵᱚ ᱩᱱ ᱡᱚᱦᱚᱜ ᱟᱹᱰᱤ ᱦᱚᱲ ᱵᱚᱱ ᱯᱨᱚᱴᱮᱥᱴ ᱞᱮᱫ ᱜᱮᱭᱟ, ᱵᱟᱵᱚ ᱠᱩᱥᱤᱭᱟᱜ ᱠᱟᱱ ᱛᱟᱦᱮᱸᱫ ᱜᱮ᱾ ᱢᱮᱱᱠᱷᱟᱱ ᱩᱱᱤ ᱫᱚ ᱟᱡᱟᱜ ᱢᱟᱡᱽ ᱫᱚ ᱵᱟᱭ ᱛᱟᱦᱮᱸ ᱠᱟᱱᱟ ᱥᱟᱶᱛᱟ ᱥᱟᱞᱟᱜ ᱡᱚᱲᱟᱣ ᱠᱟᱛᱮ, ᱚᱱᱟ ᱪᱮᱠᱟ ᱩᱱᱤ ᱫᱚ ᱵᱟᱭ ᱴᱮᱠᱟᱣ ᱫᱟᱲᱮᱭᱟᱫᱟ, ᱩᱱᱤ ᱫᱚ ᱟᱡ ᱟᱡ ᱛᱮᱜᱮ ᱦᱤᱨᱤᱡ ᱯᱟᱹᱥᱤᱨ ᱮᱱᱟᱭ, ᱥᱟᱦᱟᱭᱮᱱᱟ᱾ ᱱᱚᱣᱟ ᱰᱤᱡᱮ ᱦᱚᱸ ᱚᱱᱠᱟ ᱜᱮ ᱱᱟᱦᱟᱜ, ᱚᱱᱟ ᱫᱚ ᱱᱟᱦᱟᱜ ᱵᱟᱭ ᱛᱟᱦᱮᱱᱟ, ᱵᱚᱫᱚᱞᱚᱜ ᱜᱮᱭᱟ᱾ ᱢᱮᱱᱠᱷᱟᱱ ᱟᱵᱚᱣᱟᱜ ᱡᱟᱦᱟᱸ ᱚᱨᱤᱡᱤᱱᱟᱞᱤᱴᱤ, ᱥᱟᱹᱨᱤ ᱛᱮᱭᱟᱜ ᱡᱤᱱᱤᱥ, ᱡᱟᱦᱟᱸ ᱜᱟᱵᱮ ᱛᱮᱭᱟᱜ ᱡᱤᱱᱤᱥ, ᱡᱟᱦᱟᱸ ᱢᱟᱡᱽ ᱡᱤᱱᱤᱥ, ᱚᱱᱟ ᱫᱚ ᱱᱟᱦᱟᱜ ᱛᱟᱦᱮᱱ ᱜᱮᱭᱟ᱾ ᱟᱨ ᱛᱟᱭᱚᱢ ᱥᱮᱫ ᱦᱚᱸ ᱜᱤᱫᱽᱨᱟᱹ ᱠᱚ ᱨᱩ ᱨᱟᱦᱟ ᱮᱱᱮᱡ ᱥᱮᱨᱮᱧ ᱟᱛᱮᱫ ᱱᱟᱯᱟᱭ ᱱᱟᱯᱟᱭ ᱥᱮᱨᱮᱧ ᱨᱟᱦᱟ ᱛᱮᱠᱚ ᱪᱟᱞ ᱠᱟᱛᱮ ᱠᱚ ᱮᱱᱮᱡ ᱟᱠᱷᱲᱟ ᱠᱚ ᱟᱸᱫᱳᱲᱟ᱾ ᱛᱚᱵᱮ ᱜᱚᱢᱠᱮ ᱛᱤᱠᱤᱱ ᱴᱷᱮᱱ ᱠᱷᱚᱱᱟᱜ ᱡᱟᱦᱟᱸ ᱠᱩᱠᱞᱤ ᱛᱮᱞᱟ ᱵᱚ ᱟᱸᱡᱚᱢ ᱠᱮᱫ ᱜᱮᱭᱟ, ᱛᱚ ᱱᱚᱜᱼᱚᱭ ᱱᱚᱝᱠᱟ ᱜᱮ ᱡᱟᱦᱟᱸ ᱛᱤᱱᱟᱹᱜ ᱱᱚᱣᱟ ᱵᱷᱤᱰᱤᱭᱳ ᱵᱚ ᱧᱮᱞᱟ, ᱱᱚᱜᱼᱚᱭ ᱱᱚᱝᱠᱟ ᱜᱮ ᱟᱵᱚᱣᱟᱜ ᱢᱤᱫᱴᱟᱝ ᱠᱚᱞᱪᱚᱨ ᱡᱟᱦᱟᱸ ᱡᱤᱱᱤᱥ ᱛᱮ ᱟᱵᱚ ᱵᱚ ᱵᱟᱧᱪᱟᱣ ᱫᱚᱦᱚᱭᱟ, ᱚᱱᱠᱟᱱᱟᱜ ᱠᱟᱹᱢᱤ ᱦᱚᱨᱟ ᱠᱚᱜᱮ ᱛᱚᱸᱜᱮ ᱨᱮ ᱫᱚᱦᱚᱭ ᱢᱟ᱾ ᱟᱨ ᱰᱤᱡᱮ ᱞᱟᱜᱽᱲᱮ ᱪᱮ ᱚᱱᱠᱟᱱᱟᱜ ᱠᱚᱫᱚ ᱠᱟᱹᱢᱤ ᱦᱚᱨᱟ ᱟᱞᱚ ᱫᱚᱦᱚᱭ ᱢᱟ᱾ ᱟᱨ ᱢᱩᱪᱟᱹᱫ ᱨᱮ ᱜᱚᱢᱠᱮ, ᱟᱹᱞᱤᱧ ᱯᱟᱦᱴᱟ ᱥᱮᱱ ᱠᱷᱚᱱᱟᱜ ᱥᱟᱨᱦᱟᱣ᱾ ᱛᱚ ᱢᱩᱪᱟᱹᱫ ᱨᱮ ᱧᱮᱧᱮᱞ ᱦᱚᱲ ᱠᱚᱴᱷᱮᱱ ᱱᱤᱭᱟᱹᱧ ᱟᱨᱫᱟᱥᱚᱜ ᱠᱟᱱᱟ, ᱥᱟᱱᱟᱢ ᱠᱚᱜᱮ ᱡᱚᱦᱟᱨ᱾ ᱟᱵᱚᱣᱟᱜ ᱮᱱᱮᱡ ᱥᱮᱨᱮᱧ, ᱟᱵᱚᱣᱟᱜ ᱞᱟᱹᱭ ᱞᱟᱠᱪᱟᱨ, ᱦᱚᱨᱚᱜ ᱵᱟᱸᱫᱮ ᱫᱚ ᱠᱩᱥᱤᱭᱟᱜᱼᱟ ᱵᱚᱱ᱾ ᱟᱨ ᱱᱩᱭ ᱯᱟᱞᱮ ᱯᱨᱚᱛᱷᱚᱢ ᱜᱟᱶᱛᱟ ᱠᱟᱱᱟᱭ, ᱟᱹᱞᱤᱧᱟᱜ ᱩᱭᱦᱟᱹᱨ ᱡᱟᱦᱟᱸ ᱪᱮ ᱥᱯᱳᱨᱴᱥ ᱞᱮᱠᱟ ᱧᱮᱞᱚᱜ ᱡᱤᱱᱤᱥ ᱨᱮᱫᱚ, ᱡᱮ ᱟᱵᱚᱣᱟᱜ ᱦᱚᱨᱚᱜ ᱵᱟᱸᱫᱮ ᱠᱟᱛᱮ ᱮᱱᱟᱝ, ᱚᱱᱟ ᱫᱚ ᱯᱷᱨᱚᱱᱴ ᱞᱟᱭᱤᱱ ᱨᱮᱜᱮ ᱚᱞ ᱟᱠᱟᱫᱼᱟᱭ, ᱟᱵᱚᱣᱟᱜ ᱦᱚᱨᱚᱜ ᱵᱟᱸᱫᱮ ᱠᱟᱛᱮ ᱮᱱᱟᱝ ᱜᱮ ᱱᱚᱣᱟ ᱜᱚᱲᱟ ᱛᱟᱞᱟ ᱛᱮᱵᱚᱱ ᱵᱚᱞᱚ ᱫᱟᱲᱮᱭᱟᱜᱼᱟ᱾ ᱡᱟᱦᱟᱸ ᱞᱮᱠᱟ ᱮᱦᱚᱵ ᱥᱮᱨᱢᱟ ᱵᱤᱰᱤᱳ ᱞᱮ ᱦᱚᱦᱚᱣᱟᱫᱮ ᱛᱟᱦᱮᱸᱫ, ᱩᱱᱤ ᱦᱚᱸᱞᱮ ᱠᱟᱪᱟ ᱦᱚᱪᱚ ᱞᱮᱫᱮᱭᱟ᱾ ᱥᱟᱶᱛᱮ ᱟᱭᱢᱟ ᱢᱚᱱᱛᱨᱤ ᱠᱚᱠᱚ ᱦᱮᱡ ᱞᱮᱱᱟ, ᱵᱤᱱᱟᱹ ᱟᱵᱚᱣᱟᱜ ᱦᱚᱨᱚᱜ ᱵᱟᱸᱫᱮ ᱛᱮᱫᱚ ᱵᱟᱝ ᱠᱚ ᱵᱚᱞᱚ ᱟᱠᱟᱱᱟ, ᱟᱠᱚ ᱛᱮᱜᱮ ᱠᱚ ᱜᱨᱚᱦᱚᱱ ᱟᱠᱟᱫᱼᱟ, ᱥᱟᱨᱦᱟᱣ ᱟᱠᱟᱫ ᱵᱚᱱᱟ ᱠᱚ ᱟᱨ ᱜᱚᱲᱚ ᱠᱚ ᱮᱢ ᱟᱠᱟᱫᱼᱟ᱾ ᱟᱨ ᱵᱷᱚᱵᱤᱥᱥᱚᱛ ᱨᱮ ᱱᱚᱝᱠᱟᱱᱟᱜ ᱟᱨᱦᱚᱸ ᱟᱵᱚ ᱦᱚᱸ ᱥᱟᱨᱦᱟᱣ ᱵᱚᱱ ᱮᱢᱟ, ᱜᱚᱲᱚ ᱵᱚᱱ ᱮᱢᱚᱜᱼᱟ ᱢᱮᱱᱛᱮ ᱞᱤᱧ ᱟᱥᱟ ᱞᱤᱧ ᱫᱚᱦᱚ ᱟᱠᱟᱫᱼᱟ᱾ ᱛᱚ ᱱᱚᱜᱼᱚ ᱱᱚᱝᱠᱟ ᱜᱚᱢᱠᱮ ᱛᱟᱹᱠᱤᱱ ᱴᱷᱮᱱ ᱠᱷᱚᱱᱟᱜ ᱦᱚᱸᱵᱚ ᱟᱸᱡᱚᱢ ᱠᱮᱜᱼᱟ ᱡᱮ ᱟᱵᱚᱣᱟᱜ ᱦᱚᱨᱚᱜ ᱵᱟᱸᱫᱮ ᱠᱷᱚᱱᱟᱜ ᱦᱚᱨᱚᱜ ᱵᱟᱸᱫᱮ ᱜᱮ ᱵᱟᱹᱱᱩᱜ ᱟᱹᱱᱤᱡ᱾ ᱱᱤᱛᱚᱜ ᱱᱚᱰᱮ ᱡᱟᱦᱟᱸ ᱪᱮ ᱜᱚᱢᱠᱮ ᱛᱟᱹᱠᱤᱱ ᱠᱷᱚᱱᱟᱜ ᱠᱟᱛᱷᱟ ᱵᱚ ᱟᱹᱫᱟᱹᱭ ᱠᱮᱜᱼᱟ, ᱛᱚ ᱛᱮᱦᱮᱧ ᱧᱤᱫᱟᱹ ᱢᱟᱱᱮ ᱞᱟᱜᱽᱲᱮ ᱮᱱᱮᱡ ᱢᱮᱱᱟᱜᱼᱟ, ᱢᱟᱱᱮ ᱞᱟᱜᱽᱲᱮ ᱮᱱᱮᱡ ᱢᱮᱱᱠᱷᱟᱱ ᱰᱤᱡᱮ ᱞᱟᱜᱽᱲᱮ ᱫᱚ ᱵᱟᱝᱟ, ᱱᱚᱰᱮ ᱫᱚ ᱛᱩᱢᱫᱟᱜ ᱴᱟᱢᱟᱠ ᱛᱮ ᱞᱟᱜᱽᱲᱮ ᱮᱱᱮᱡ᱾ ᱟᱨ ᱱᱚᱛᱮ ᱥᱤᱨᱯᱟᱹ ᱱᱟᱜ ᱡᱟᱦᱟᱸ ᱵᱚ ᱧᱮᱞᱮᱜᱼᱟ, ᱱᱚᱰᱮ ᱰᱨᱮᱥᱤᱝ ᱴᱮᱵᱩᱞ ᱱᱚᱰᱮ ᱵᱟᱨᱭᱟ ᱢᱮᱱᱟᱜᱼᱟ, ᱚᱱᱟ ᱥᱟᱶᱛᱮ ᱱᱚᱰᱮ ᱱᱟᱦᱟᱜ ᱜᱚᱫᱨᱮᱡᱽ ᱡᱟᱦᱟᱸ ᱟᱞᱢᱤᱨᱟ ᱵᱚ ᱢᱮᱱᱮᱜᱼᱟ, ᱚᱱᱟ ᱥᱟᱶᱛᱮ ᱱᱚᱰᱮ ᱯᱩᱨᱟᱹ ᱰᱨᱮᱥᱤᱝ ᱴᱮᱵᱩᱞ ᱜᱮᱵᱚ ᱧᱮᱞᱮᱜᱼᱟ᱾ ᱟᱨ ᱱᱚᱛᱮ ᱨᱮ ᱡᱟᱦᱟᱸ ᱜᱮ ᱱᱟᱦᱟᱜ ᱯᱷᱮᱱ ᱠᱚ ᱢᱮᱱᱟᱜᱼᱟ, ᱠᱟᱸᱥᱟ ᱜᱷᱟᱜᱽᱨᱟ ᱠᱚ ᱢᱮᱱᱟᱜᱼᱟ, ᱟᱨ ᱱᱚᱰᱮ ᱨᱚᱯᱚᱞ ᱨᱮᱭᱟᱜ ᱜᱷᱟᱜᱽᱨᱟ ᱠᱚ, ᱥᱴᱤᱞ ᱨᱮᱭᱟᱜ ᱠᱚ ᱢᱮᱱᱟᱜᱼᱟ᱾ ᱱᱟᱛᱮ ᱯᱩᱨᱟᱹ ᱰᱨᱮᱥᱤᱝ ᱴᱮᱵᱩᱞ ᱜᱮ ᱯᱮᱨᱮᱡ ᱟᱠᱟᱱᱟ᱾ ᱛᱚ ᱱᱚᱰᱮ ᱫᱚ ᱛᱩᱢᱫᱟᱜ ᱴᱟᱢᱟᱠ ᱛᱮᱜᱮ ᱦᱩᱭᱩᱜᱼᱟ, ᱚᱱᱠᱟ ᱮᱴᱟᱜᱟᱜ ᱛᱮᱫᱚ ᱵᱟᱭ ᱦᱩᱭᱩᱜᱼᱟ᱾ ᱪᱤᱠᱟᱹᱛᱮ ᱢᱤᱫᱴᱮᱡ ᱱᱩᱠᱩ ᱫᱚ ᱡᱟᱦᱟᱸ ᱪᱮ ᱟᱵᱚ ᱠᱚᱞᱪᱚᱨ ᱵᱟᱧᱪᱟᱣ ᱞᱟᱹᱜᱤᱫ ᱱᱚᱣᱟ ᱡᱤᱱᱤᱥ ᱠᱚᱫᱚ ᱠᱚ ᱠᱚᱨᱟᱣᱮᱫᱼᱟ᱾ ᱟᱨ ᱵᱟᱦᱟ ᱯᱟᱛᱟ, ᱢᱟᱱᱮ ᱵᱟᱦᱟ ᱟᱨ ᱯᱟᱛᱟ, ᱢᱤᱫᱴᱮᱡ ᱵᱟᱦᱟ ᱫᱚ ᱵᱟᱦᱟ ᱵᱚᱸᱜᱟ ᱨᱮ ᱦᱩᱭᱩᱜᱼᱟ, ᱯᱟᱛᱟ ᱫᱚ ᱪᱟᱹᱛ ᱵᱚᱸᱜᱟ ᱮᱛᱚᱦᱚᱵ ᱨᱮ ᱦᱩᱭᱩᱜᱼᱟ, ᱪᱟᱹᱛ ᱵᱚᱸᱜᱟ ᱠᱩᱱᱟᱹᱢᱤ ᱠᱚᱨᱮ ᱦᱩᱭᱩᱜᱼᱟ᱾ ᱚᱱᱠᱟᱜᱮ ᱵᱟᱨᱭᱟ ᱢᱮᱥᱟ ᱠᱟᱛᱮ ᱵᱟᱦᱟ ᱯᱟᱛᱟ ᱠᱚ ᱠᱚᱨᱟᱣᱮᱫᱼᱟ᱾ ᱛᱚ ᱱᱚᱰᱮ ᱫᱚ ᱡᱟᱦᱟᱸ ᱛᱤᱱᱟᱹᱜ ᱵᱚᱱ ᱧᱮᱞᱮᱫᱼᱟ, ᱱᱚᱜᱼᱚᱭ ᱱᱚᱣᱟ ᱠᱚᱨᱮ ᱯᱩᱨᱟᱹ ᱢᱟᱱᱮ ᱯᱨᱟᱭᱤᱡᱽ ᱠᱚ ᱫᱚᱦᱚ ᱟᱠᱟᱜᱼᱟ᱾ ᱟᱨ ᱱᱚᱣᱟ ᱯᱨᱟᱭᱤᱡᱽ ᱨᱮᱫᱚ ᱱᱚᱝᱠᱟ ᱟᱵᱚ ᱴᱨᱟᱰᱤᱥᱚᱱᱟᱞ ᱡᱟᱦᱟᱸ ᱛᱤᱱᱟᱹᱜ ᱮᱱᱮᱡ ᱥᱮᱨᱮᱧ ᱠᱚ ᱢᱮᱱᱟᱜᱼᱟ ᱛᱟᱵᱚᱱ ᱦᱟᱸᱜ, ᱡᱟᱦᱟᱸ ᱞᱟᱜᱽᱲᱮ ᱮᱱᱮᱡ, ᱚᱱᱟ ᱞᱟᱜᱽᱲᱮ ᱮᱱᱮᱡ ᱨᱮ ᱱᱟᱦᱟᱜ ᱠᱚ ᱵᱟᱪᱷᱟᱣ ᱠᱚᱣᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱥᱯᱳᱨᱴᱥ ᱨᱮ ᱜᱤᱫᱽᱨᱟᱹ ᱠᱚ ᱦᱟᱱᱛᱮ ᱥᱯᱳᱨᱴᱥ ᱨᱮᱦᱚᱸ ᱚᱱᱠᱟ ᱡᱟᱦᱟᱸ ᱪᱮ ᱵᱟᱝ ᱧᱮᱞᱚᱜ ᱞᱮᱠᱟᱱᱟᱜ ᱡᱤᱱᱤᱥ ᱠᱚ ᱱᱚᱰᱮ ᱠᱚ ᱯᱟᱨᱴᱤᱥᱤᱯᱮᱴ ᱠᱚ ᱫᱚᱦᱚᱭᱮᱫᱼᱟ, ᱠᱚ ᱠᱚᱨᱟᱣᱮᱫᱼᱟ᱾ ᱡᱟᱦᱟᱸ ᱪᱮ ᱱᱤᱛᱚᱜ ᱩᱱᱠᱩ ᱜᱤᱫᱽᱨᱟᱹ, ᱩᱱᱠᱩ ᱡᱟᱦᱟᱸ ᱵᱚ ᱧᱮᱞᱮᱫ ᱠᱚᱣᱟ, ᱩᱱᱠᱩ ᱥᱩᱭ ᱥᱩᱛᱟᱹᱢ ᱛᱮ ᱢᱟᱱᱮ ᱜᱩᱞᱟᱹᱪᱤ ᱵᱟᱦᱟ ᱠᱚ ᱜᱟᱞᱟᱝᱮᱫᱼᱟ᱾ ᱱᱚᱝᱠᱟᱱᱟᱜ ᱠᱚᱫᱚ ᱚᱠᱟ ᱥᱯᱳᱨᱴᱥ ᱨᱮᱦᱚᱸ ᱵᱟᱭ ᱧᱮᱞᱚᱜᱼᱟ᱾ ᱛᱚ ᱚᱱᱮ ᱚᱱᱠᱟ ᱜᱮ ᱱᱩᱠᱩ ᱥᱩᱭ ᱥᱩᱛᱟᱹᱢ ᱜᱟᱞᱟᱝ, ᱛᱟᱯᱚᱨᱮ ᱟᱨ ᱠᱚᱲᱟ ᱠᱚᱣᱟᱜ ᱛᱤᱨᱭᱳ ᱚᱨᱚᱝ, ᱵᱟᱱᱟᱢ ᱨᱩ, ᱵᱚᱲ ᱯᱮᱴᱮᱨ, ᱚᱱᱠᱟᱱᱟᱜ ᱢᱤᱫᱴᱮᱡ ᱧᱮᱞᱚᱜ ᱠᱟᱱᱟ᱾ ᱱᱚᱝᱠᱟᱱᱟᱜ ᱠᱚᱫᱚ ᱢᱤᱫᱴᱮᱡ ᱟᱵᱚ ᱠᱚᱞᱪᱚᱨ ᱨᱮ ᱡᱟᱦᱟᱸ ᱪᱮ ᱛᱮᱦᱮᱧ ᱟᱫ ᱟᱠᱟᱱᱟ, ᱚᱱᱟ ᱵᱟᱵᱚ ᱧᱮᱞ ᱧᱟᱢᱮᱫᱼᱟ᱾ ᱛᱮᱦᱮᱧ ᱱᱚᱰᱮ ᱫᱤᱥᱚᱢ ᱦᱚᱲ ᱥᱟᱢᱱᱟ ᱨᱮ ᱢᱤᱫᱴᱮᱡ ᱥᱯᱳᱨᱴ ᱫᱩᱣᱟᱨᱟ ᱛᱮ ᱱᱩᱠᱩ ᱠᱚ ᱠᱚᱨᱟᱣᱮᱫᱼᱟ ᱟᱨ ᱚᱱᱟ ᱠᱚ ᱧᱮᱞ ᱦᱚᱪᱚᱭᱮᱫ ᱵᱚᱱᱟ᱾ ᱛᱚ ᱱᱚᱜᱼᱚᱭ ᱱᱚᱝᱠᱟ ᱜᱮ ᱟᱹᱰᱤ ᱨᱟᱹᱥᱠᱟᱹ, ᱠᱩᱥᱤ ᱨᱟᱹᱥᱠᱟᱹ ᱵᱩᱡᱷᱟᱹᱜᱼᱟ᱾ ᱟᱨ ᱱᱚᱣᱟ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱸ ᱠᱚᱜ ᱯᱮ᱾ ᱫᱮᱞᱟ ᱟᱨᱦᱚᱸ ᱵᱚ ᱠᱩᱞᱤ ᱠᱚᱣᱟ ᱱᱟᱦᱟᱜ᱾ ᱱᱚᱰᱮᱱᱟᱜ ᱟᱨᱦᱚᱸ ᱵᱤᱴᱤ ᱛᱤᱠᱤᱱ ᱱᱤᱛᱚᱜ ᱥᱯᱳᱨᱴᱥ ᱧᱮᱞ ᱠᱤᱱ ᱦᱮᱡ ᱟᱠᱟᱱᱟ᱾ ᱟᱨ ᱱᱩᱠᱤᱱ ᱵᱚ ᱠᱩᱞᱤ ᱧᱚᱜ ᱠᱤᱱᱟ, ᱟᱨ ᱛᱤᱱᱟᱹᱜ ᱨᱟᱹᱥᱠᱟᱹ ᱠᱤᱱ ᱵᱩᱡᱷᱟᱹᱣᱮᱫᱼᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱮᱢ ᱦᱮᱡ ᱟᱠᱟᱱᱟ ᱟᱢ ᱫᱚ? ᱟᱹᱞᱤᱧ ᱫᱚ ᱯᱟᱛᱲᱟ ᱵᱷᱟᱹᱞᱩ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱟᱹᱵᱤᱱ? ᱟᱹᱞᱤᱧ ᱦᱚᱸ ᱯᱟᱛᱲᱟ ᱵᱷᱟᱹᱞᱩ ᱠᱷᱚᱱ ᱜᱮᱞᱤᱧ ᱦᱮᱡ ᱟᱠᱟᱱᱟ᱾ ᱟᱪᱪᱷᱟ, ᱱᱚᱰᱮ ᱫᱚ ᱪᱮᱫ ᱞᱮᱠᱟᱨᱮ ᱟᱹᱵᱤᱱ ᱵᱤᱱ ᱵᱟᱲᱟᱭ ᱠᱮᱜᱼᱟ ᱱᱚᱰᱮ ᱵᱟᱦᱟ ᱯᱟᱛᱟ ᱪᱮ ᱥᱯᱳᱨᱴᱥ ᱦᱩᱭᱩᱜ ᱠᱟᱱᱟ ᱢᱮᱱᱛᱮ? ᱯᱨᱳᱜᱨᱟᱢ ᱞᱤᱧ ᱧᱟᱢ ᱟᱠᱟᱫᱼᱟ᱾ ᱟᱪᱪᱷᱟ, ᱛᱚ ᱱᱚᱰᱮ ᱱᱚᱜᱼᱚᱭ ᱡᱟᱦᱟᱸ ᱛᱤᱱᱟᱹᱜ ᱯᱨᱟᱭᱤᱡᱽ ᱠᱚ ᱫᱚᱦᱚ ᱟᱠᱟᱫᱼᱟ, ᱟᱞᱢᱟᱨᱤ ᱢᱮᱱᱟᱜᱼᱟ, ᱰᱨᱮᱥᱤᱝ ᱴᱮᱵᱩᱞ ᱢᱮᱱᱟᱜᱼᱟ, ᱴᱮᱵᱩᱞ ᱯᱷᱮᱱ ᱢᱮᱱᱟᱜᱼᱟ, ᱟᱨ ᱱᱚᱣᱟ ᱠᱚ ᱧᱮᱞ ᱠᱟᱛᱮ ᱫᱷᱤᱱᱟᱹᱝ ᱟᱹᱵᱤᱱ ᱞᱟᱜᱽᱲᱮ ᱵᱤᱱ ᱮᱱᱮᱡᱼᱟ ᱪᱮ ᱵᱟᱝᱟ? ᱮᱱᱮᱡ ᱟᱹᱞᱤᱧ᱾ ᱟᱨ ᱟᱹᱵᱤᱱ ᱚᱠᱟᱛᱮ ᱡᱟᱹᱥᱛᱤ ᱵᱤᱱ ᱠᱩᱥᱤᱭᱟᱜᱼᱟ, ᱛᱩᱢᱫᱟᱜ ᱴᱟᱢᱟᱠ ᱛᱮ ᱪᱮ ᱱᱚᱝᱠᱟ ᱤᱞᱮᱠᱴᱨᱚᱱᱤᱠ ᱰᱤᱡᱮ ᱥᱟᱣᱩᱱᱰ ᱛᱮ? ᱛᱩᱢᱫᱟᱜ ᱴᱟᱢᱟᱠ ᱛᱮ᱾ ᱟᱪᱪᱷᱟ, ᱟᱨ ᱚᱞᱚᱜ ᱠᱟᱱᱟ ᱪᱮ ᱵᱤᱱ ᱵᱟᱝ? ᱚᱞᱚᱜ ᱠᱟᱱ ᱜᱮᱭᱟᱞᱤᱧ᱾ ᱚᱞᱪᱤᱠᱤ ᱛᱮ ᱚᱞᱚᱜ ᱵᱤᱱ ᱵᱟᱲᱟᱭᱟ ᱪᱮ ᱵᱟᱝ? ᱦᱳᱭ᱾ ᱟᱪᱪᱷᱟ, ᱢᱟᱥᱮ ᱛᱚᱵᱮ ᱰᱟᱠ ᱧᱚᱜ ᱢᱮ᱾ ᱟᱪᱪᱷᱟ, ᱵᱤᱴᱤ ᱛᱟᱹᱠᱤᱱ ᱠᱤᱱ ᱞᱟᱡᱟᱜ ᱠᱟᱱᱟ, ᱛᱚ ᱚᱞᱪᱤᱠᱤ ᱛᱮ ᱚᱞᱚᱜ ᱠᱤᱱ ᱵᱟᱲᱟᱭᱟ᱾ ᱛᱚ ᱫᱷᱤᱱᱟᱹᱝ ᱟᱹᱵᱤᱱ ᱯᱨᱟᱭᱤᱡᱽ ᱵᱤᱱ ᱧᱟᱢ ᱞᱮᱠᱟ ᱵᱤᱱ ᱵᱩᱡᱷᱟᱹᱣᱮᱫᱼᱟ ᱪᱮ ᱵᱟᱝ? ᱚᱱᱟ ᱫᱚ ᱵᱟᱹᱞᱤᱧ ᱞᱟᱹᱭ ᱫᱟᱲᱮᱭᱟᱜᱼᱟ, ᱮᱱᱮᱡ ᱞᱮ ᱩᱛᱟᱹᱨ᱾ ᱟᱪᱪᱷᱟ, ᱚᱱᱟ ᱫᱚ ᱱᱟᱦᱟᱜ ᱠᱚᱢᱤᱴᱤ ᱜᱮ ᱱᱟᱦᱟᱜ ᱠᱚ ᱵᱟᱪᱷᱟᱣ ᱯᱮᱭᱟ, ᱚᱱᱟ ᱯᱚᱨᱮ ᱱᱟᱦᱟᱜ᱾ ᱟᱪᱪᱷᱟ ᱵᱤᱴᱤ, ᱟᱹᱰᱤ ᱟᱹᱰᱤ ᱥᱟᱨᱦᱟᱣ ᱜᱮ, ᱢᱟ ᱛᱚᱵᱮ ᱡᱚᱦᱟᱨ᱾ ᱟᱹᱰᱤ ᱟᱹᱰᱤ ᱥᱟᱨᱦᱟᱣ, ᱡᱚᱦᱟᱨ᱾ ᱛᱚ ᱱᱚᱛᱮ ᱨᱮ ᱟᱨᱦᱚᱸ ᱵᱚ ᱠᱩᱞᱤ ᱠᱚᱣᱟ, ᱱᱚᱛᱮ ᱨᱮᱠᱚ ᱦᱮᱡ ᱟᱠᱟᱱᱟ ᱱᱟᱦᱟᱜ ᱱᱩᱠᱩ ᱟᱭᱳ ᱛᱮᱠᱚ ᱠᱚ, ᱵᱤᱴᱤ ᱛᱮᱠᱚ ᱠᱚ, ᱟᱨ ᱱᱚᱛᱮ ᱨᱮ ᱱᱟᱦᱟᱜ ᱵᱚ ᱠᱩᱞᱤ ᱠᱚᱣᱟ, ᱟᱨ ᱱᱩᱠᱩ ᱚᱠᱟ ᱠᱷᱚᱡᱟᱜ ᱠᱚ ᱦᱮᱡ ᱟᱠᱟᱱᱟ, ᱱᱩᱠᱩ ᱴᱷᱮᱱ ᱠᱷᱚᱡᱟᱜ ᱦᱚᱸ ᱯᱨᱚᱛᱤᱠᱨᱤᱭᱟ ᱵᱚ ᱦᱟᱛᱟᱣᱟ᱾ ᱟᱨ ᱫᱟᱹᱭ ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱟᱹᱵᱤᱱ ᱫᱚᱵᱤᱱ ᱦᱮᱡ ᱟᱠᱟᱱᱟ? ᱟᱹᱞᱤᱧ ᱫᱚ ᱵᱟᱹᱞᱤᱭᱟᱯᱟᱫᱟ ᱢᱮᱱᱰᱤ᱾ ᱟᱪᱪᱷᱟ, ᱱᱚᱰᱮᱱᱟᱜ ᱡᱟᱦᱟᱸ ᱫᱷᱤᱱᱟᱹᱝ ᱡᱟᱦᱟᱸ ᱪᱮ ᱞᱟᱜᱽᱲᱮ ᱮᱱᱮᱡ ᱢᱮᱱᱟᱜᱼᱟ, ᱟᱨ ᱱᱚᱣᱟ ᱨᱮ ᱯᱟᱨᱴᱤᱥᱤᱯᱮᱴ ᱵᱤᱱ ᱫᱚᱦᱚᱭᱟ ᱪᱮ ᱵᱟᱝ? ᱦᱤᱡᱩᱜ ᱟᱹᱞᱤᱧ, ᱫᱚᱦᱚᱭᱟᱞᱤᱧ᱾ ᱦᱮᱸ᱾ ᱟᱨ ᱱᱚᱣᱟ ᱯᱨᱟᱭᱤᱡᱽ ᱠᱚ ᱧᱮᱞ ᱠᱟᱛᱮ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ? ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱟᱨ ᱢᱟᱲᱟᱝ ᱚᱠᱟ ᱠᱚᱨᱮ ᱯᱨᱟᱭᱤᱡᱽ ᱵᱤᱱ ᱧᱟᱢ ᱵᱟᱲᱟ ᱟᱠᱟᱫ ᱪᱮ ᱵᱟᱝᱟ? ᱱᱚᱰᱮ ᱠᱷᱚᱱ ᱜᱮᱞᱤᱧ ᱤᱫᱤ ᱟᱠᱟᱫ ᱛᱟᱦᱮᱱ᱾ ᱟᱪᱪᱷᱟ, ᱢᱟᱲᱟᱝ ᱫᱷᱟᱣ ᱪᱮᱫ ᱯᱨᱟᱭᱤᱡᱽ ᱠᱚ ᱮᱢᱟᱫ ᱵᱤᱱ ᱛᱟᱦᱮᱸᱫ? ᱰᱨᱮᱥᱤᱝ ᱴᱮᱵᱩᱞ ᱜᱮ᱾ ᱟᱨ ᱛᱤᱱᱟᱹᱜ ᱥᱤᱨᱤᱭᱟᱞ ᱨᱮᱭᱟᱜ ᱯᱨᱟᱭᱤᱡᱽ? ᱟᱹᱞᱤᱧ 6 ᱥᱤᱨᱤᱭᱟᱞ ᱨᱮᱭᱟᱜ᱾ ᱟᱪᱪᱷᱟ, ᱡᱟᱦᱳ, ᱟᱹᱰᱤ ᱱᱟᱯᱟᱭ ᱜᱮ᱾ ᱟᱨ ᱱᱩᱠᱤᱱ ᱦᱚᱸ ᱢᱟᱲᱟᱝ ᱫᱷᱟᱣ ᱯᱨᱟᱭᱤᱡᱽ ᱨᱮᱠᱤᱱ ᱦᱚᱠᱫᱟᱨ ᱞᱮᱱᱟ᱾ ᱟᱨ ᱫᱮᱞᱟ, ᱱᱚᱰᱮ ᱡᱟᱦᱟᱸ ᱛᱤᱱᱟᱹᱜ ᱠᱚ ᱦᱮᱡ ᱟᱠᱟᱱᱟ, ᱩᱱᱠᱩ ᱵᱚ ᱠᱩᱞᱤ ᱠᱚᱣᱟ᱾ ᱟᱨ ᱱᱚᱰᱮᱱᱟᱜ ᱟᱨᱦᱚᱸ ᱱᱚᱝᱠᱟ ᱛᱮᱦᱮᱧ ᱵᱟᱦᱟ ᱯᱟᱛᱟ ᱨᱮ ᱧᱮᱞ ᱞᱟᱹᱜᱤᱫ ᱠᱚ ᱦᱮᱡ ᱟᱠᱟᱱᱟ, ᱟᱨ ᱱᱩᱠᱩ ᱵᱚ ᱠᱩᱞᱤ ᱠᱚᱣᱟ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱟᱹᱵᱤᱱ ᱵᱤᱱ ᱦᱮᱡ ᱟᱠᱟᱱᱟ? ᱱᱚᱰᱮᱱᱤᱡ ᱠᱟᱱ ᱜᱤᱭᱟᱹᱧ᱾ ᱟᱪᱪᱷᱟ, ᱱᱚᱰᱮ ᱛᱮᱦᱮᱧ ᱱᱟᱦᱟᱜ ᱡᱟᱦᱟᱸ ᱪᱮ ᱞᱟᱜᱽᱲᱮ ᱮᱱᱮᱡ ᱢᱮᱱᱟᱜᱼᱟ, ᱫᱷᱤᱱᱟᱹᱝ ᱟᱹᱵᱤᱱ ᱯᱟᱨᱴᱤᱥᱤᱯᱮᱴ ᱵᱤᱱ ᱫᱚᱦᱚᱭᱟ ᱪᱮ ᱵᱟᱝ? ᱦᱳᱭ᱾ ᱟᱨ ᱟᱹᱵᱤᱱ ᱚᱠᱟᱛᱮ ᱮᱱᱮᱡ ᱵᱤᱱ ᱠᱩᱥᱤᱭᱟᱜᱼᱟ, ᱱᱚᱝᱠᱟ ᱛᱩᱢᱫᱟᱜ ᱴᱟᱢᱟᱠ ᱪᱮ ᱤᱞᱮᱠᱴᱨᱚᱱᱤᱠ ᱚᱱᱟ ᱰᱤᱡᱮ ᱥᱟᱣᱩᱱᱰ ᱛᱮ? ᱛᱩᱢᱫᱟᱜ ᱴᱟᱢᱟᱠ ᱛᱮ᱾ ᱟᱪᱪᱷᱟ, ᱯᱨᱟᱭᱤᱡᱽ ᱵᱤᱱ ᱧᱟᱢ ᱞᱮᱠᱟ ᱵᱤᱱ ᱵᱩᱡᱷᱟᱹᱣᱮᱫᱼᱟ ᱪᱮ ᱵᱟᱝ? ᱵᱟᱝ, ᱟᱹᱛᱩ ᱨᱮᱱ ᱫᱚ ᱵᱟᱠᱚ ᱮᱢᱟ ᱠᱚᱣᱟ᱾ ᱟᱹᱛᱩ ᱨᱮᱱ ᱵᱟᱠᱚ ᱮᱢᱟ ᱯᱮᱭᱟ? ᱵᱟᱝ᱾ ᱟᱨ ᱡᱩᱫᱤ ᱡᱚᱛᱚ ᱦᱚᱲ ᱠᱷᱚᱡᱟᱜ ᱵᱮᱥ ᱵᱤᱱ ᱮᱱᱮᱡᱟ? ᱮᱱᱠᱷᱟᱱ ᱫᱚ ᱧᱟᱢ ᱦᱚᱸᱞᱤᱧ ᱫᱟᱲᱮᱭᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ ᱜᱮ ᱵᱤᱴᱤ, ᱢᱟ ᱛᱚᱵᱮ ᱡᱚᱦᱟᱨ᱾ ᱡᱚᱦᱟᱨ ᱜᱮ᱾ ᱛᱚ ᱱᱚᱛᱮ ᱨᱮ ᱟᱨᱦᱚᱸ ᱢᱮᱱᱟᱜ ᱠᱚᱣᱟ ᱱᱟᱦᱟᱜ, ᱱᱩᱠᱩ ᱵᱚ ᱠᱩᱞᱤ ᱠᱚᱣᱟ ᱱᱟᱦᱟᱜ, ᱱᱩᱠᱩ ᱦᱚᱸ ᱚᱠᱟ ᱠᱚᱨᱮ ᱠᱷᱚᱡᱟᱜ ᱠᱚ ᱦᱮᱡ ᱟᱠᱟᱱᱟ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱟᱯᱮ ᱫᱚᱯᱮ ᱦᱮᱡ ᱟᱠᱟᱱᱟ? ᱱᱚᱰᱮ ᱢᱚᱱᱦᱚᱨ ᱠᱷᱚᱱᱟᱜ ᱜᱮᱞᱮ ᱦᱮᱡ ᱟᱠᱟᱱᱟ᱾ ᱢᱚᱱᱦᱚᱨ ᱠᱷᱚᱱᱟᱜ ᱜᱮᱞᱮ ᱦᱮᱡ ᱟᱠᱟᱱᱟ᱾ ᱦᱳᱭ᱾ ᱟᱪᱪᱷᱟ, ᱫᱷᱤᱱᱟᱹᱝ ᱱᱚᱰᱮ ᱞᱟᱜᱽᱲᱮ ᱮᱱᱮᱡ ᱦᱩᱭᱩᱜᱼᱟ, ᱟᱯᱮ ᱯᱮ ᱮᱱᱮᱡᱼᱟ ᱪᱮ ᱵᱟᱝ? ᱮᱱᱮᱡ ᱟᱞᱮ᱾ ᱟᱪᱪᱷᱟ, ᱟᱨ ᱱᱚᱰᱮ ᱯᱨᱟᱭᱤᱡᱽ ᱠᱚ ᱩᱱᱟᱹᱜ ᱰᱷᱮᱨ ᱢᱮᱱᱟᱜᱼᱟ, ᱰᱨᱮᱥᱤᱝ ᱴᱮᱵᱩᱞ ᱢᱮᱱᱟᱜᱼᱟ, ᱟᱞᱢᱟᱨᱤ ᱢᱮᱱᱟᱜᱼᱟ, ᱟᱨ ᱜᱚᱫᱨᱮᱡᱽ ᱠᱚ ᱢᱮᱱᱟᱜᱼᱟ, ᱛᱚ ᱠᱩᱥᱤᱭᱟᱜ ᱠᱟᱱᱟ ᱪᱮ ᱯᱮ ᱵᱟᱝ, ᱨᱟᱹᱥᱠᱟᱹ ᱯᱮ ᱵᱩᱡᱷᱟᱹᱣᱮᱫᱼᱟ ᱪᱮ ᱵᱟᱝ? ᱨᱟᱹᱥᱠᱟᱹ ᱜᱮᱞᱮ ᱵᱩᱡᱷᱟᱹᱣᱮᱫᱼᱟ᱾ ᱛᱚ ᱯᱨᱟᱭᱤᱡᱽ ᱨᱮ ᱦᱚᱠᱫᱟᱨᱚᱜ ᱞᱮᱠᱟ ᱯᱮ ᱵᱩᱡᱷᱟᱹᱣᱮᱫᱼᱟ ᱪᱮ ᱵᱟᱝ? ᱦᱚᱸ, ᱵᱩᱡᱷᱟᱹᱣᱮᱫ ᱜᱮᱭᱟᱞᱮ᱾ ᱟᱪᱪᱷᱟ, ᱛᱚ ᱟᱯᱮ ᱚᱠᱟᱛᱮ ᱮᱱᱮᱡ ᱯᱮ ᱠᱩᱥᱤᱭᱟᱜᱼᱟ? ᱢᱟᱱᱮ ᱟᱵᱚ ᱛᱩᱢᱫᱟᱜ ᱴᱟᱢᱟᱠ ᱢᱮᱱᱟᱜᱼᱟ ᱟᱨ ᱰᱤᱡᱮ ᱥᱟᱣᱩᱱᱰ ᱡᱟᱦᱟᱸ ᱪᱮ ᱤᱞᱮᱠᱴᱨᱚᱱᱤᱠ, ᱚᱠᱟ ᱯᱮ ᱠᱩᱥᱤᱭᱟᱜᱼᱟ? ᱛᱩᱢᱫᱟᱜ ᱴᱟᱢᱟᱠ᱾ ᱟᱹᱵᱤᱱ ᱚᱠᱟ ᱠᱷᱚᱡᱟᱜ ᱵᱤᱱ ᱦᱮᱡ ᱟᱠᱟᱱᱟ? ᱱᱤᱛᱨᱟᱹ᱾ ᱟᱪᱪᱷᱟ, ᱟᱹᱵᱤᱱ ᱞᱟᱜᱽᱲᱮ ᱮᱱᱮᱡ ᱨᱮ ᱯᱟᱨᱴᱤᱥᱤᱯᱮᱴ ᱵᱤᱱ ᱫᱚᱦᱚᱭᱟ ᱪᱮ ᱵᱟᱝ? ᱫᱚᱦᱚᱭᱟᱞᱤᱧ᱾ ᱟᱨ ᱢᱟᱲᱟᱝ ᱵᱤᱱ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱯᱳᱭᱞᱳ? ᱢᱟᱲᱟᱝ ᱫᱷᱟᱣ ᱦᱚᱸ᱾ ᱦᱮᱡ ᱟᱠᱟᱱᱟ ᱵᱤᱱ? ᱛᱚ ᱢᱟᱲᱟᱝ ᱫᱷᱟᱣ ᱱᱚᱝᱠᱟ ᱰᱤᱡᱮ ᱞᱟᱜᱽᱲᱮ, ᱵᱟᱝ, ᱞᱟᱜᱽᱲᱮ ᱮᱱᱮᱡ ᱨᱮ ᱯᱟᱨᱴᱤᱥᱤᱯᱮᱴ ᱵᱤᱱ ᱫᱚᱦᱚ ᱞᱮᱫᱼᱟ? ᱫᱚᱦᱚ ᱞᱮᱫᱼᱟ ᱞᱤᱧ ᱛᱟᱦᱮᱸ ᱫᱚ᱾ ᱯᱨᱟᱭᱤᱡᱽ ᱵᱤᱱ ᱧᱟᱢ ᱞᱮᱫᱼᱟ ᱪᱮ ᱵᱟᱝ? ᱵᱟᱝ᱾ ᱵᱟᱠᱚ ᱮᱢᱟᱫ ᱵᱤᱱᱟ? ᱛᱚ ᱱᱤᱭᱟᱹ ᱫᱷᱟᱣ ᱫᱚ ᱯᱟᱞᱮ ᱪᱮᱥᱴᱟ ᱧᱚᱜ ᱠᱟᱛᱮ ᱵᱤᱱ ᱦᱮᱡ ᱟᱠᱟᱱᱟ᱾ ᱦᱳᱭ᱾ ᱟᱹᱰᱤ ᱟᱹᱰᱤ ᱥᱟᱨᱦᱟᱣ ᱜᱮ ᱵᱤᱴᱤ᱾ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱ ᱚᱠᱟ ᱠᱷᱚᱱᱟᱜ ᱵᱤᱱ ᱦᱮᱡ ᱟᱠᱟᱱᱟ? ᱱᱚᱣᱟ ᱟᱹᱛᱩ ᱠᱷᱚᱱᱟᱜ ᱜᱮ᱾ ᱟᱪᱪᱷᱟ, ᱟᱹᱰᱤ ᱥᱟᱨᱦᱟᱣ ᱜᱮ᱾ ᱛᱚ ᱱᱚᱰᱮ ᱫᱤᱱᱟᱹᱢ ᱵᱤᱱ ᱞᱟᱜᱽᱲᱮ ᱵᱤᱱ ᱮᱱᱮᱡᱼᱟ ᱪᱮ ᱵᱟᱝᱟ? ᱮᱱᱮᱡ ᱟᱹᱞᱤᱧ᱾ ᱟᱨ ᱚᱠᱟᱛᱮ ᱡᱟᱹᱥᱛᱤ ᱵᱤᱱ ᱠᱩᱥᱤᱭᱟᱜᱼᱟ, ᱛᱩᱢᱫᱟᱜ ᱴᱟᱢᱟᱠ ᱛᱮ ᱪᱮ ᱚᱱᱟ ᱰᱤᱡᱮ ᱛᱮ? ᱛᱩᱢᱫᱟᱜ ᱴᱟᱢᱟᱠ ᱛᱮ᱾ ᱟᱹᱰᱤ ᱟᱹᱰᱤ ᱥᱟᱨᱦᱟᱣ ᱜᱮ ᱵᱤᱴᱤ᱾ ᱱᱚᱰᱮ ᱱᱟᱜ ᱟᱨᱦᱚᱸ ᱥᱯᱳᱨᱴ ᱧᱮᱞ ᱠᱚ ᱦᱮᱡ ᱟᱠᱟᱱᱟ ᱟᱨ ᱱᱩᱠᱩ ᱟᱭᱳ ᱛᱟᱠᱚ ᱴᱷᱮᱱ ᱠᱟᱛᱷᱟ ᱵᱚ ᱫᱚᱦᱚ ᱧᱚᱜᱟ᱾ ᱚᱠᱟ ᱠᱷᱚᱱᱟᱜ ᱯᱮ ᱦᱮᱡ ᱟᱠᱟᱱᱟ? ᱟᱞᱮ ᱫᱚ ᱢᱚᱱᱦᱚᱨ ᱠᱷᱚᱱ, ᱢᱚᱱᱦᱚᱨ ᱠᱷᱚᱱ ᱜᱮ᱾ ᱟᱪᱪᱷᱟ, ᱱᱚᱰᱮ ᱱᱚᱣᱟ ᱯᱨᱟᱭᱤᱡᱽ ᱠᱚᱠᱚ ᱫᱚᱦᱚ ᱟᱠᱟᱫ, ᱱᱚᱣᱟ ᱠᱚ ᱧᱮᱞ ᱠᱟᱛᱮ ᱫᱤᱱᱟᱹᱢ ᱯᱮ ᱦᱤᱡᱩᱜᱼᱟ ᱪᱮ ᱵᱟᱝ? ᱦᱤᱡᱩᱜ ᱟᱞᱮ, ᱪᱮᱠᱟ ᱵᱟᱝᱟ᱾ ᱟᱪᱪᱷᱟ, ᱛᱚ ᱡᱟᱣ ᱯᱮ ᱮᱱᱮᱡ ᱵᱟᱲᱟ ᱟᱠᱟᱫ ᱪᱮ ᱱᱤᱭᱟᱹ ᱫᱷᱟᱣ ᱯᱩᱭᱞᱩ ᱯᱮ ᱮᱱᱮᱡ? ᱦᱮᱸ? ᱵᱟᱯᱮ ᱮᱱᱮᱡ ᱟᱠᱟᱫ? ᱵᱟᱝᱜᱮ, ᱱᱤᱭᱟᱹ ᱫᱷᱟᱣ ᱱᱟᱜ ᱯᱷᱟᱥᱴ ᱞᱮ ᱦᱤᱡᱩᱜ ᱠᱟᱱᱟ᱾ ᱟᱹᱵᱤᱱ? ᱚᱱᱠᱟ ᱫᱚ ᱵᱟᱹᱞᱤᱧ ᱮᱱᱮᱡ ᱠᱟᱜ ᱮᱱᱮᱡ ᱫᱚ᱾ ᱟᱪᱪᱷᱟ, ᱨᱟᱹᱥᱠᱟᱹ ᱵᱤᱱ ᱵᱩᱡᱷᱟᱹᱣᱮᱫ ᱪᱮ? ᱨᱟᱹᱥᱠᱟᱹ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱪᱪᱷᱟ, ᱫᱮᱞᱟ ᱵᱚᱱ ᱟᱨᱦᱚᱸ ᱱᱚᱛᱮ ᱨᱮ ᱢᱮᱱᱟᱜ ᱠᱚᱣᱟ ᱟᱨ ᱱᱩᱠᱩ ᱠᱚᱵᱚ ᱠᱩᱞᱤ ᱠᱚᱣᱟ᱾ ᱵᱤᱴᱤ, ᱟᱹᱵᱤᱱ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱥᱩᱨ ᱠᱷᱚᱱ ᱜᱮ, ᱢᱟᱨᱪᱟᱜᱚᱰᱟ᱾ ᱟᱪᱪᱷᱟ, ᱟᱨ ᱫᱤᱱᱟᱹᱜ ᱞᱟᱜᱽᱲᱮ ᱮᱱᱮᱡ ᱦᱮᱱᱟᱜ, ᱵᱟᱲᱟᱭ ᱪᱚ ᱵᱤᱱ ᱵᱟᱝ? ᱵᱟᱲᱟᱭᱟᱞᱤᱧ᱾ ᱦᱤᱡᱩᱜᱼᱟ ᱪᱮ ᱵᱤᱱ ᱵᱟᱝ? ᱦᱤᱡᱩᱜ ᱟᱹᱞᱤᱧ, ᱚᱱᱟ ᱪᱤᱠᱟᱹ ᱞᱤᱧ ᱦᱮᱡ ᱟᱠᱟᱱᱟ᱾ ᱟᱪᱪᱷᱟ, ᱚᱱᱮ ᱚᱸᱰᱮ ᱡᱟᱦᱟᱸ ᱯᱨᱟᱭᱤᱡᱽ ᱠᱚᱵᱤᱱ ᱧᱮᱞᱟ, ᱰᱨᱮᱥᱤᱝ ᱴᱮᱵᱩᱞ ᱢᱮᱱᱟᱜᱼᱟ, ᱜᱚᱫᱨᱮᱡᱽ ᱢᱮᱱᱟᱜᱼᱟ, ᱴᱮᱵᱩᱞ ᱯᱷᱳᱱ ᱢᱮᱱᱟᱜᱼᱟ, ᱚᱱᱟ ᱠᱚ ᱧᱮᱞ ᱠᱟᱛᱮ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ? ᱨᱟᱹᱥᱠᱟᱹ ᱵᱩᱡᱷᱟᱹᱜ ᱠᱟᱱ ᱜᱮᱭᱟ ᱵᱩᱡᱷᱟᱹᱣ ᱫᱚ᱾ ᱟᱹᱵᱤᱱ ᱚᱠᱟᱛᱮ ᱞᱟᱜᱽᱲᱮ ᱮᱱᱮᱡ ᱵᱤᱱ ᱠᱩᱥᱤᱭᱟᱜᱼᱟ, ᱚᱱᱟ ᱰᱤᱡᱮ ᱛᱮ ᱪᱮ ᱛᱩᱢᱫᱟᱜ ᱴᱟᱢᱟᱠ ᱛᱮ? ᱛᱩᱢᱫᱟᱜ ᱴᱟᱢᱟᱠ ᱛᱮᱜᱮ᱾ ᱟᱹᱰᱤ ᱥᱟᱨᱦᱟᱣ ᱜᱮ᱾ ᱟᱨᱦᱚᱸ ᱱᱚᱛᱮ ᱨᱮ ᱢᱮᱱᱟᱜ ᱠᱚᱣᱟ, ᱱᱩᱠᱩ ᱵᱚ ᱠᱩᱞᱤ ᱠᱚᱣᱟ ᱱᱚᱛᱮ ᱵᱤᱴᱤ ᱛᱮᱠᱚ ᱠᱚ᱾ ᱟᱨ ᱱᱚᱰᱮᱱᱟᱜ ᱟᱨᱦᱚᱸ ᱟᱹᱰᱤ ᱟᱭᱢᱟ ᱡᱟᱭᱜᱟ ᱠᱷᱚᱱᱟᱜ ᱠᱚ ᱦᱮᱡ ᱟᱠᱟᱱᱟ ᱟᱨ ᱛᱮᱦᱮᱧ ᱵᱟᱦᱟ ᱯᱟᱛᱟ ᱧᱮᱞ, ᱟᱨ ᱱᱚᱰᱮ ᱜᱮ ᱯᱨᱚᱛᱤᱠᱨᱤᱭᱟ ᱵᱚ ᱦᱟᱛᱟᱣ ᱧᱚᱜᱟ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱟᱹᱵᱤᱱ ᱫᱚᱵᱤᱱ ᱦᱮᱡ ᱟᱠᱟᱱᱟ? ᱟᱹᱞᱤᱧ ᱫᱚ ᱥᱳᱱᱟᱯᱩᱥ ᱠᱷᱚᱱᱟᱜ, ᱟᱫᱚ ᱱᱚᱰᱮ ᱢᱟᱢᱚ ᱚᱲᱟᱜ᱾ ᱟᱪᱪᱷᱟ, ᱟᱹᱰᱤ ᱱᱟᱯᱟᱭ ᱜᱮ᱾ ᱛᱚ ᱛᱮᱦᱮᱧ ᱱᱚᱰᱮ ᱞᱟᱜᱽᱲᱮ ᱮᱱᱮᱡ ᱢᱮᱱᱟᱜᱼᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮ᱾ ᱟᱨ ᱱᱚᱣᱟ ᱰᱨᱮᱥᱤᱝ ᱴᱮᱵᱩᱞ ᱠᱚ, ᱟᱞᱢᱟᱨᱤ ᱠᱚ, ᱚᱱᱟ ᱴᱮᱵᱩᱞ ᱯᱷᱮᱱ ᱠᱚ ᱧᱮᱞᱛᱮ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ? ᱵᱩᱡᱷᱟᱹᱣᱮᱫ ᱜᱤᱭᱟᱹᱧ ᱨᱟᱹᱥᱠᱟᱹ᱾ ᱟᱪᱪᱷᱟ, ᱞᱟᱜᱽᱲᱮ ᱮᱱᱮᱡ ᱨᱮ ᱯᱟᱨᱴᱤᱥᱤᱯᱮᱴ ᱵᱤᱱ ᱫᱚᱦᱚᱭᱟ ᱪᱮ ᱵᱟᱝ? ᱫᱚᱦᱚᱭᱟᱞᱤᱧ᱾ ᱟᱨ ᱢᱟᱲᱟᱝ ᱵᱤᱱ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱯᱩᱭᱞᱩ? ᱦᱮᱡ ᱟᱠᱟᱱᱟᱞᱤᱧ, ᱟᱫᱚ 5 ᱵᱚᱨᱥᱚ ᱜᱟᱱ ᱢᱟᱱᱮ ᱢᱟᱲᱟᱝ ᱨᱮ᱾ ᱟᱨ ᱟᱪᱪᱷᱟ, ᱯᱨᱟᱭᱤᱡᱽ ᱵᱤᱱ ᱦᱚᱠᱫᱟᱨ ᱞᱮᱱᱟ ᱪᱮ ᱵᱟᱝ ᱯᱨᱟᱭᱤᱡᱽ ᱨᱮ? ᱵᱟᱝ ᱜᱮ, ᱱᱚᱰᱮ ᱫᱚ ᱵᱟᱝ ᱜᱮ, ᱦᱳᱭ᱾ ᱟᱪᱪᱷᱟ, ᱟᱹᱵᱤᱱ ᱚᱠᱟ ᱠᱷᱚᱱᱟᱜ ᱵᱤᱱ ᱦᱮᱡ ᱟᱠᱟᱱᱟ? ᱦᱮᱥᱞᱟ᱾ ᱟᱪᱪᱷᱟ, ᱱᱚᱰᱮ ᱪᱮᱫ ᱞᱮᱠᱟ ᱵᱤᱱ ᱵᱟᱰᱟᱭ ᱠᱮᱜᱼᱟ ᱛᱮᱦᱮᱧ ᱯᱨᱳᱜᱨᱟᱢ ᱦᱩᱭᱩᱜ ᱠᱟᱱᱟ ᱢᱮᱱᱛᱮ? ᱢᱟᱢᱚ ᱚᱲᱟᱜ᱾ ᱢᱟᱢᱚ ᱚᱲᱟᱜ ᱠᱟᱱᱟ᱾ ᱠᱟᱱᱟ? ᱦᱳᱭ᱾ ᱟᱹᱰᱤ ᱱᱟᱯᱟᱭ ᱜᱮ᱾ ᱛᱚ ᱱᱚᱰᱮ ᱞᱟᱜᱽᱲᱮ ᱮᱱᱮᱡ ᱨᱮ ᱫᱷᱤᱱᱟᱹᱝ ᱯᱟᱨᱴᱤᱥᱤᱯᱮᱴ ᱵᱤᱱ ᱫᱚᱦᱚᱭᱟ ᱪᱮ ᱵᱟᱝ? ᱦᱳᱭ, ᱫᱚᱦᱚᱭᱟᱞᱤᱧ᱾ ᱴᱤᱠᱤᱴ ᱠᱮᱜᱼᱟ ᱪᱮ ᱵᱤᱱ ᱟᱹᱣᱨᱤᱭᱟ? ᱟᱹᱣᱨᱤᱭᱟ᱾ ᱟᱨ ᱱᱤᱛᱚᱜ ᱴᱤᱠᱤᱴ ᱪᱟᱹᱞᱩ ᱟᱠᱟᱱ ᱫᱚ, ᱦᱳᱭ ᱫᱚᱠᱚ᱾ ᱦᱳᱭ, ᱴᱤᱠᱤᱴ ᱟᱹᱞᱤᱧ ᱱᱟᱦᱟᱜ᱾ ᱟᱪᱪᱷᱟ, ᱛᱚ ᱱᱟᱥᱮᱱᱟᱜ ᱠᱩᱠᱞᱤᱧ ᱫᱚᱦᱚ ᱧᱚᱜᱮᱜᱼᱟ, ᱟᱹᱵᱤᱱ ᱚᱠᱟᱛᱮ ᱠᱩᱥᱤᱭᱟᱜ ᱵᱤᱱ? ᱟᱵᱚ ᱢᱟ ᱛᱩᱢᱫᱟᱜ ᱴᱟᱢᱟᱠ ᱛᱮ ᱢᱮᱱᱟᱜᱼᱟ, ᱟᱨᱦᱚᱸ ᱤᱞᱮᱠᱴᱨᱚᱱᱤᱠ ᱡᱟᱦᱟᱸ ᱪᱮ ᱰᱤᱡᱮ ᱞᱟᱜᱽᱲᱮ ᱵᱚ ᱢᱮᱛᱟᱜ ᱠᱟᱱᱟ, ᱚᱠᱟ ᱵᱤᱱ ᱠᱩᱥᱤᱭᱟᱜᱼᱟ? ᱛᱩᱢᱫᱟᱜ ᱴᱟᱢᱟᱠ ᱜᱮ᱾ ᱛᱚ ᱱᱟᱯᱟᱭ ᱜᱮ᱾ ᱟᱨ ᱚᱞᱪᱤᱠᱤ ᱚᱞᱚᱜ ᱵᱤᱱ ᱵᱟᱲᱟᱭᱟ ᱪᱮ ᱵᱟᱝ? ᱦᱳᱭ, ᱩᱱᱟᱹᱜ ᱫᱚ ᱵᱟᱹᱞᱤᱧ ᱵᱟᱲᱟᱭᱟ, ᱠᱚᱢ ᱠᱚᱢ᱾ ᱟᱪᱪᱷᱟ, ᱪᱮᱫᱚᱜᱼᱟ ᱪᱮ ᱵᱤᱱ ᱵᱟᱝ? ᱪᱮᱫᱚᱜ ᱟᱹᱞᱤᱧ᱾ ᱡᱟᱦᱳ, ᱱᱟᱯᱟᱭ ᱜᱮ ᱵᱤᱴᱤ᱾ ᱟᱨ ᱛᱮᱦᱮᱧᱟᱜ ᱡᱟᱦᱟᱸ ᱛᱤᱱᱟᱹᱜ ᱠᱩᱠᱞᱤ ᱨᱚᱯᱚᱲ ᱱᱚᱣᱟ ᱢᱚᱱᱳᱦᱚᱨᱯᱩᱨ ᱵᱟᱦᱟ ᱯᱟᱛᱟ ᱨᱮ ᱛᱟᱦᱮᱸ ᱠᱟᱱᱟ, ᱛᱚ ᱱᱚᱰᱮ ᱜᱮᱞᱤᱧ ᱛᱷᱩᱠᱟᱹᱢᱮᱜᱼᱟ᱾ ᱢᱟ ᱛᱚᱵᱮ, ᱡᱚᱦᱟᱨ᱾